ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱡᱚᱱ ᱢᱩᱨᱢᱩ, ᱫᱩᱢᱠᱟ, ᱡᱷᱟᱲᱠᱷᱚᱸᱰ, ᱤᱱᱰᱤᱭᱟ ᱠᱷᱚᱡ ᱤᱧ ᱨᱚᱲ ᱮᱫᱟ᱾ ᱟᱨ ᱛᱮᱦᱮᱧ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱫᱮᱞᱟ ᱱᱤᱛ ᱚᱠᱛᱮ ᱤᱥᱚᱨ ᱴᱷᱮᱱ ᱵᱚᱱ ᱥᱩᱨᱩᱜᱼᱟ᱾ ᱮᱛᱚᱦᱚᱵ ᱨᱮ ᱠᱚᱭ ᱡᱚᱝ ᱥᱮᱞᱮᱫ ᱛᱮ ᱩᱱᱤ ᱴᱷᱮᱱ ᱵᱚᱱ ᱥᱩᱨ ᱠᱟᱛᱮ ᱩᱱᱤ ᱵᱚᱱ ᱢᱮᱛᱟᱭᱟ ᱡᱮᱢᱚᱱ ᱤᱥᱚᱨ ᱟᱵᱚᱭ ᱜᱚᱲᱚ ᱫᱟᱲᱮᱭᱟᱵᱚᱱ᱾ ᱚᱱᱟ ᱞᱟᱹᱜᱤᱫ ᱛᱮ ᱫᱮᱞᱟ ᱵᱚᱱ ᱤᱥᱥᱚᱨ ᱥᱟᱢᱟᱝ ᱨᱮᱵᱚᱱ ᱪᱟᱞᱟᱜᱼᱟ ᱟᱨ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ, ᱟᱥᱟᱢᱵᱷᱮᱲ ᱠᱟᱹᱢᱤ ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ᱾ ᱛᱮᱦᱮᱧᱟᱜ ᱟᱹᱰᱤ ᱫᱟᱱ, ᱟᱹᱰᱤ ᱜᱤᱯᱷᱴ ᱞᱮᱠᱟᱱᱟᱜ ᱥᱚᱢᱚᱭ ᱟᱢᱮᱢ ᱮᱢ ᱠᱟᱜ ᱞᱮᱭᱟᱢ᱾ ᱟᱨ ᱯᱨᱚᱵᱷᱩ, ᱟᱢᱟᱜ ᱫᱟᱭᱟ ᱟᱨ ᱫᱩᱞᱟᱹᱲ ᱫᱚ ᱟᱹᱰᱤ ᱟᱥᱟᱢᱵᱷᱟᱲ ᱜᱮᱛᱟ᱾ ᱮᱱᱛᱮ ᱟᱢ ᱫᱚ ᱟᱞᱮᱨᱮᱱ ᱵᱟᱵᱟᱧᱪᱟᱣᱤᱡ ᱤᱥᱥᱚᱨ ᱠᱟᱱ ᱜᱮᱭᱟᱢ᱾ ᱟᱨ ᱮᱠᱮᱱ ᱵᱟᱵᱟᱧᱪᱟᱣᱤᱡ ᱫᱚ ᱵᱟᱝ, ᱢᱮᱱᱠᱷᱟᱱ ᱯᱨᱚᱵᱷᱩ, ᱮᱛᱚᱦᱚᱵ ᱨᱮ ᱟᱢ ᱫᱚ ᱟᱞᱮᱢ ᱥᱤᱨᱡᱟᱹᱣ ᱞᱮᱫ ᱞᱮᱭᱟᱢ᱾ ᱟᱨ ᱡᱚᱛᱚ ᱞᱮᱠᱟᱱᱟᱜ ᱵᱷᱟᱹᱞᱟᱹᱭ, ᱡᱚᱛᱚ ᱞᱮᱠᱟᱱᱟᱜ ᱵᱷᱳᱜᱽ ᱮᱢᱟᱣ ᱞᱮᱫ ᱛᱟᱦᱮᱱᱟᱢ᱾ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱᱟ᱾ ᱮᱱᱛᱮ ᱛᱤᱦᱤᱧ ᱦᱚᱸ ᱛᱤᱨᱮ ᱟᱞᱮ ᱢᱟᱱᱣᱟ ᱠᱚᱫᱚ ᱟᱢ ᱠᱷᱚᱡ ᱫᱚᱞᱮ ᱯᱷᱟᱨᱟᱠ ᱱᱟ, ᱟᱢᱟᱜ ᱦᱩᱠᱩᱢ ᱵᱟᱝ ᱵᱟᱛᱟᱣ ᱤᱭᱟᱹᱛᱮ ᱚᱱᱟ ᱥᱚᱱᱚᱛ ᱡᱟᱭᱜᱟ ᱠᱷᱚᱡ ᱞᱮ ᱮᱲᱟᱝ ᱱᱟ ᱠᱟᱱᱟᱞᱮ᱾ ᱟᱢᱟᱜ ᱚᱠᱟᱴᱟᱜ ᱦᱮᱞᱢᱮᱞ ᱛᱟᱦᱮᱸ ᱠᱟᱱᱟ, ᱚᱠᱟᱴᱟᱜ ᱥᱚᱝᱜᱚᱛᱤ ᱛᱟᱦᱮᱸ ᱠᱟᱱᱟ, ᱚᱱᱟ ᱠᱷᱚᱡ ᱞᱮ ᱥᱟᱺᱜᱤᱧ ᱱᱟ, ᱯᱷᱟᱨᱟᱠ ᱱᱟ᱾ ᱮᱱ ᱨᱮᱦᱚᱸ ᱯᱨᱚᱵᱷᱩ, ᱟᱢ ᱫᱚ ᱟᱞᱮ ᱠᱚ ᱞᱟᱹᱜᱤᱫ ᱮᱢ ᱦᱩᱫᱤᱥ ᱠᱮᱫᱟ, ᱟᱞᱮ ᱠᱚ ᱞᱟᱹᱜᱤᱫ ᱮᱢ ᱪᱤᱱᱛᱟᱹ ᱠᱮᱫᱟ᱾ ᱟᱨ ᱯᱨᱚᱵᱷᱩ, ᱱᱚᱣᱟ ᱫᱷᱟᱹᱨᱛᱤ ᱨᱮ ᱛᱤᱦᱤᱧ ᱠᱷᱚᱡ 2 ᱵᱚᱪᱷᱚᱨ ᱞᱟᱦᱟ ᱟᱢ ᱫᱚ ᱱᱚᱣᱟ ᱫᱷᱟᱹᱨᱛᱤ ᱨᱮ ᱢᱟᱱᱣᱟ ᱵᱮᱱᱟᱣ ᱠᱟᱛᱮ ᱮᱢ ᱦᱮᱡ ᱮᱱᱟ, ᱦᱚᱲᱢᱚ ᱨᱩᱯ ᱨᱮᱢ ᱦᱮᱡ ᱮᱱᱟ᱾ ᱟᱨ ᱟᱞᱮ ᱠᱚ ᱞᱟᱹᱜᱤᱫ ᱚᱠᱟᱴᱟᱜ ᱥᱚᱱᱚᱛ ᱡᱤᱭᱚᱱ ᱠᱟᱱ, ᱚᱠᱟᱴᱟᱜ ᱡᱤᱭᱚᱱ, ᱚᱠᱟᱴᱟᱜ ᱛᱮᱫᱚ ᱟᱞᱮ ᱞᱮ ᱪᱮᱫ ᱫᱟᱲᱮᱭᱟᱜᱼᱟ, ᱪᱤᱠᱟᱹᱛᱮ ᱡᱤᱣᱤ ᱛᱮ ᱯᱮᱨᱮᱡ ᱟᱠᱟᱱ ᱡᱤᱭᱚᱱ ᱫᱚ ᱪᱮᱫ ᱞᱮᱠᱟᱱ ᱛᱟᱦᱮᱱ ᱡᱟᱹᱨᱩᱲ ᱠᱟᱱᱟ ᱦᱚᱲᱢᱚ ᱨᱮ᱾ ᱯᱨᱚᱵᱷᱩ, ᱟᱢ ᱟᱞᱮ ᱠᱚ ᱞᱟᱹᱜᱤᱫ ᱚᱱᱟ ᱩᱫᱟᱦᱚᱨᱚᱱ ᱮᱢ ᱯᱮᱥ ᱠᱮᱫᱟ᱾ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱᱟ ᱛᱮᱦᱮᱧᱟᱜ ᱫᱤᱱ ᱞᱟᱹᱜᱤᱫ ᱛᱮ, ᱚᱠᱟᱴᱟᱜ ᱫᱚ ᱛᱮᱦᱮᱧ ᱟᱢᱟᱜ ᱠᱟᱛᱷᱟ ᱦᱚᱛᱮ ᱛᱮ ᱩᱥᱠᱩᱨᱚᱜ ᱞᱟᱹᱜᱤᱫ ᱛᱮᱞᱮ ᱡᱟᱨᱣᱟ ᱟᱠᱟᱱ᱾ ᱯᱨᱚᱵᱷᱩ, ᱞᱮ ᱠᱚᱭᱮᱜ ᱠᱟᱱᱟ, ᱟᱞᱮ ᱛᱤᱱᱟᱹᱜ ᱦᱚᱲ ᱞᱮ ᱡᱟᱨᱣᱟ ᱟᱠᱟᱱ, ᱵᱷᱟᱨᱚᱛ ᱠᱷᱚᱡ, ᱱᱮᱯᱟᱞ ᱠᱷᱚᱡ, ᱵᱟᱝᱞᱟᱫᱮᱥ ᱠᱷᱚᱡ, ᱟᱨ ᱦᱩᱭ ᱫᱟᱲᱮᱭᱟᱜᱼᱟ ᱡᱩᱫᱟᱹ ᱡᱩᱫᱟᱹ ᱫᱤᱥᱚᱢ ᱠᱷᱚᱡ, ᱛᱮᱦᱮᱧ ᱛᱤᱱᱟᱹᱜ ᱱᱚᱰᱮ ᱠᱚ ᱡᱟᱨᱣᱟ ᱟᱠᱟᱱ, ᱟᱢ ᱡᱚᱛᱚ ᱦᱚᱲᱮᱢ ᱵᱷᱚᱨ ᱠᱚᱣᱟᱢ, ᱟᱢᱟᱜ ᱡᱤᱣᱮᱫ ᱠᱟᱛᱷᱟ ᱦᱚᱛᱮ ᱛᱮ ᱟᱢᱮᱢ ᱩᱥᱠᱩᱨ ᱠᱚᱣᱟ᱾ ᱟᱨ ᱯᱨᱚᱵᱷᱩ, ᱨᱚᱨᱚᱲᱤᱡ ᱫᱚ ᱤᱧ ᱫᱚ ᱵᱟᱝ, ᱵᱤᱪᱠᱚᱢ ᱯᱨᱚᱵᱷᱩ ᱟᱢ ᱜᱮᱢ ᱡᱮᱢᱚᱱᱮᱢ ᱦᱩᱭᱩᱜ, ᱟᱨ ᱟᱢᱟᱜ ᱥᱚᱱᱚᱛ ᱡᱤᱣᱤ ᱨᱮᱭᱟᱜ ᱟᱲᱟᱝ, ᱥᱚᱱᱚᱛ ᱡᱤᱣᱤ ᱨᱮᱭᱟᱜ ᱡᱚᱴᱮᱫ ᱟᱞᱮ ᱢᱤᱢᱤᱫ ᱦᱚᱲ ᱞᱮ ᱟᱴᱠᱟᱨ ᱧᱟᱢ ᱫᱟᱲᱮᱭᱟᱜ᱾ ᱯᱨᱚᱵᱷᱩ, ᱟᱢ ᱜᱮ ᱜᱚᱲᱚ ᱟᱨ ᱵᱷᱚᱨ ᱟᱞᱮ ᱢᱮ᱾ ᱯᱨᱚᱵᱷᱩ, ᱤᱧ ᱦᱚᱸ ᱜᱚᱲᱚ ᱟᱹᱧ ᱢᱮ, ᱡᱮᱢᱚᱱ ᱦᱚᱲᱢᱚ ᱥᱮᱫ ᱞᱮᱠᱟᱛᱮ, ᱯᱨᱚᱵᱷᱩ, ᱟᱢᱟᱜ ᱠᱟᱛᱷᱟ ᱨᱚᱲ ᱞᱟᱹᱜᱤᱫ ᱛᱮ ᱠᱷᱚᱡ ᱟᱢᱟᱜ ᱥᱚᱱᱚᱛ ᱡᱤᱣ ᱦᱚᱛᱮ ᱛᱮ ᱚᱱᱟ ᱟᱴᱠᱟᱨᱤᱧ ᱧᱟᱢ ᱫᱟᱲᱮᱭᱟᱜ᱾ ᱯᱨᱚᱵᱷᱩ, ᱟᱢ ᱜᱮ ᱜᱚᱲᱚ ᱟᱨ ᱵᱷᱚᱨᱟᱹᱧ ᱢᱮ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱹᱨᱤ ᱥᱟᱹᱨᱤ ᱱᱤᱭᱟᱹ ᱠᱚ ᱫᱤᱱ ᱟᱵᱚ ᱫᱚ ᱟᱭᱢᱟ ᱞᱮᱠᱟᱱᱟᱜ ᱚᱱᱠᱟᱱᱟᱜ ᱢᱩᱥᱠᱤᱞᱟᱜ ᱠᱚᱨᱮ ᱵᱚᱱ ᱯᱟᱲᱟᱣ ᱠᱟᱱᱟ ᱥᱮᱵᱚᱱ ᱟᱸᱡᱚᱢ ᱵᱟᱲᱟᱭᱮᱫᱟ᱾ ᱟᱵᱚ ᱡᱚᱛᱚ ᱦᱚᱲ ᱵᱚᱱ ᱵᱟᱰᱟᱭ ᱜᱮ, ᱟᱵᱚ ᱟᱰᱮ ᱯᱟᱥᱮ ᱨᱮ ᱪᱮᱫ ᱦᱩᱭᱩᱜ ᱠᱟᱱᱟ, ᱱᱚᱣᱟ ᱯᱩᱨᱟᱹ ᱫᱤᱥᱚᱢ ᱨᱮ ᱪᱮᱫ ᱦᱩᱭᱩᱜ ᱠᱟᱱᱟ, ᱟᱵᱚᱣᱟᱜ ᱥᱚᱢᱟᱡᱽ ᱨᱮ ᱪᱮᱫ ᱦᱩᱭᱩᱜ ᱠᱟᱱᱟ᱾ 2 ᱦᱟᱯᱛᱟ ᱞᱟᱦᱟ ᱜᱟᱱ ᱤᱧ ᱨᱩᱣᱟᱹ ᱧᱟᱢ ᱞᱤᱫᱤᱧᱟ, ᱥᱤᱛᱩᱝ ᱮ ᱯᱟᱲᱟᱣ ᱟᱹᱫᱤᱧ ᱛᱟᱦᱮᱱᱟ, ᱨᱩᱣᱟᱹ ᱧᱟᱢ ᱞᱤᱫᱤᱧᱟ᱾ ᱟᱨ ᱤᱱᱟᱹ ᱠᱟᱛᱮ ᱟᱹᱰᱤ ᱠᱟᱡᱟᱠ ᱤᱧᱤᱧ ᱡᱟᱲᱟᱣᱱᱟ, ᱱᱚᱝᱠᱟᱧ ᱡᱟᱲᱟᱣᱱᱟ ᱡᱮ ᱚᱱᱠᱟ ᱟᱹᱭᱠᱟᱹᱜ ᱠᱟᱱ ᱛᱟᱦᱮᱱᱟ ᱡᱮ ᱵᱟᱝ ᱫᱚ ᱠᱳᱨᱳᱱᱟᱭ ᱧᱟᱢ ᱠᱟᱫᱤᱧᱟ, ᱵᱟᱝ ᱫᱚ ᱪᱮᱫ᱾ ᱢᱮᱱᱠᱷᱟᱱ ᱡᱚᱢ ᱨᱮ ᱡᱟᱦᱟᱱᱟᱜ ᱥᱤᱵᱤᱞ ᱵᱟᱝ ᱛᱟᱦᱮᱸ ᱠᱟᱱᱟ, ᱨᱚᱲ ᱨᱮ ᱫᱟᱲᱮ ᱵᱟᱹᱧ ᱟᱹᱭᱠᱟᱹᱣᱮᱫ ᱠᱟᱱ ᱛᱟᱦᱮᱱᱟ᱾ ᱟᱨ ᱤᱧ ᱢᱮᱱᱮᱫ ᱠᱟᱱ ᱛᱟᱦᱮᱱᱟ, ᱪᱮᱫ ᱦᱩᱭᱱᱟ? ᱟᱪᱪᱷᱟ, ᱱᱚᱝᱠᱟ ᱫᱚ ᱛᱤᱥ ᱜᱮ ᱵᱟᱹᱧ ᱨᱩᱣᱟᱹ ᱠᱟᱱ ᱛᱟᱦᱮᱱᱟ᱾ ᱢᱮᱱᱠᱷᱟᱱ ᱤᱱᱟᱹ ᱠᱚ ᱥᱚᱢᱚᱭ ᱨᱮ ᱛᱤᱨᱮ ᱠᱟᱛᱷᱟ ᱨᱮᱧ ᱧᱮᱞ ᱠᱮᱫᱟ, ᱤᱥᱚᱨᱟᱜ ᱠᱟᱛᱷᱟ ᱨᱮᱧ ᱤᱧ ᱚᱴᱟᱜ ᱵᱟᱲᱟ ᱠᱟᱛᱮ ᱪᱮᱫ ᱞᱟᱹᱜᱤᱫ ᱤᱧ ᱠᱩᱨᱩᱢᱩᱴᱩ ᱠᱮᱫᱟ, ᱯᱨᱚᱵᱷᱩ, ᱟᱹᱠᱷᱤᱨ ᱱᱚᱣᱟ ᱫᱚ ᱪᱮᱫ ᱠᱚ ᱦᱩᱭᱩᱜ ᱠᱟᱱᱟ? ᱢᱮᱛᱟᱜ ᱢᱮ, ᱤᱧ ᱫᱚ ᱚᱱᱠᱟᱱᱟᱜ ᱥᱛᱷᱤᱛᱤ ᱠᱷᱚᱱ ᱤᱧ ᱯᱟᱨᱚᱢᱚᱜ ᱠᱟᱱ ᱛᱟᱦᱮᱱᱟ, ᱚᱠᱟᱴᱟᱜ ᱫᱚ ᱟᱹᱰᱤ ᱡᱟᱹᱥᱛᱤ ᱡᱚᱛᱚ ᱥᱮᱫ ᱞᱮᱠᱟᱛᱮ, ᱵᱟᱦᱨᱮ ᱥᱮᱫ ᱨᱮᱱ ᱦᱚᱲ, ᱥᱚᱢᱟᱡᱽ ᱨᱮᱱ, ᱫᱮᱥ ᱨᱮᱱ, ᱱᱤᱭᱩᱡᱽ ᱠᱚᱨᱮ, ᱥᱚᱢᱟᱪᱟᱨ ᱯᱚᱛᱨᱚ ᱠᱚᱨᱮ ᱟᱭᱢᱟ ᱞᱮᱠᱟᱱᱟᱜ ᱚᱱᱠᱟᱱᱟᱜ ᱠᱟᱛᱷᱟ ᱟᱸᱡᱚᱢᱚᱜ ᱠᱟᱱ ᱛᱟᱦᱮᱱᱟ, ᱚᱠᱟᱴᱟᱜ ᱛᱮ ᱮᱠᱮᱱ ᱟᱢ ᱫᱚᱢ ᱵᱚᱛᱚᱨᱚᱜᱼᱟ᱾ ᱟᱨ ᱛᱤᱦᱤᱧ ᱚᱠᱟ ᱵᱟᱵᱚᱛ ᱛᱮ ᱜᱟᱞᱢᱟᱨᱟᱣ ᱤᱧ ᱢᱮᱱᱮᱫ ᱠᱟᱱ, ᱱᱚᱣᱟ ᱫᱚ ᱵᱚᱛᱚᱨ ᱠᱷᱚᱱ ᱥᱟᱹᱫᱷᱤᱱᱚᱜ ᱵᱟᱵᱚᱛ ᱛᱮ ᱤᱧ ᱛᱤᱦᱤᱧ ᱞᱟᱹᱭᱮᱫ ᱛᱟᱵᱚᱱᱟ᱾ ᱚᱠᱟᱴᱟᱜ ᱤᱧᱤᱧ ᱟᱴᱠᱟᱨ ᱠᱟᱜ, ᱚᱠᱟᱴᱟᱜ ᱤᱥᱚᱨᱟᱜ ᱠᱟᱛᱷᱟ ᱨᱮ ᱟᱵᱚ ᱵᱚᱱ ᱪᱮᱫ ᱫᱟ, ᱚᱸᱰᱮ ᱠᱷᱚᱡ ᱛᱤᱦᱤᱧ ᱛᱷᱚᱲᱟ ᱜᱟᱱ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱤᱭᱟᱹ ᱠᱚ ᱫᱤᱱ ᱨᱮ ᱡᱚᱛᱚ ᱦᱚᱲ ᱟᱵᱚ ᱛᱤᱱᱟᱹᱜ ᱱᱚᱣᱟ ᱫᱷᱟᱹᱨᱛᱤ ᱨᱮᱵᱚᱱ ᱦᱮᱡ ᱠᱟᱱ, ᱱᱚᱣᱟ ᱫᱷᱟᱹᱨᱛᱤ ᱨᱮ ᱢᱟᱱᱣᱟ ᱨᱩᱯ ᱨᱮᱵᱚᱱ ᱡᱤᱭᱚᱱ ᱵᱚᱱ ᱠᱷᱮᱢᱟᱣᱮᱫ ᱠᱟᱱ, ᱟᱵᱚ ᱡᱚᱛᱚ ᱢᱤᱫᱴᱮᱡ ᱡᱤᱱᱤᱥ ᱫᱚ ᱟᱹᱰᱤ ᱵᱮᱥ ᱛᱮᱵᱚᱱ ᱵᱟᱰᱟᱭ ᱫᱟᱲᱮᱭᱟᱜ ᱠᱟᱱᱟ, ᱥᱮ ᱚᱱᱟ ᱨᱮᱭᱟᱜ ᱟᱴᱠᱟᱨ ᱵᱚᱱ ᱧᱟᱢ ᱮᱫᱟ ᱡᱮ ᱵᱚᱛᱚᱨ ᱫᱚ ᱟᱵᱚ ᱢᱤᱢᱤᱫ ᱦᱚᱲ ᱠᱚ ᱛᱟᱞᱟᱨᱮ, ᱟᱵᱚ ᱥᱚᱢᱟᱡᱽ ᱨᱮ ᱟᱹᱰᱤ ᱢᱚᱡᱽ ᱛᱮ ᱵᱚᱛᱚᱨ ᱵᱟᱵᱚᱫ ᱛᱮᱫᱚ ᱵᱚᱱ ᱜᱟᱞᱢᱟᱨᱟᱣ ᱫᱟᱲᱮᱭᱟᱜᱼᱟ, ᱥᱮ ᱢᱮᱛᱟᱜ ᱢᱮ, ᱵᱚᱛᱚᱨ ᱫᱚ ᱢᱤᱢᱤᱫ ᱦᱚᱲ ᱠᱚ ᱵᱷᱤᱛᱨᱤ ᱨᱮ, ᱢᱟᱱᱣᱟ ᱠᱚᱣᱟᱜ ᱵᱷᱤᱛᱨᱤ ᱨᱮ ᱯᱮᱨᱮᱡ ᱠᱟᱱᱟ᱾ ᱡᱚᱛᱚ ᱦᱚᱲᱟᱜ ᱢᱚᱱᱮ ᱨᱮ ᱵᱚᱛᱚᱨ ᱫᱚ ᱵᱷᱤᱡᱟᱹᱣ ᱠᱟᱱᱟ᱾ ᱟᱨ ᱚᱱᱠᱟ ᱟᱹᱭᱠᱟᱹᱜ ᱠᱟᱱᱟ ᱡᱮ ᱵᱚᱛᱚᱨ ᱫᱚ ᱱᱚᱣᱟ ᱥᱚᱢᱟᱡᱽ ᱨᱮ, ᱱᱚᱣᱟ ᱟᱵᱚ ᱢᱟᱱᱣᱟ ᱠᱚ ᱛᱟᱞᱟᱨᱮ, ᱟᱵᱚᱣᱟᱜ ᱢᱟᱱᱣᱟ ᱠᱚᱣᱟᱜ ᱢᱚᱱᱮ ᱚᱱᱛᱚᱨ ᱨᱮ ᱱᱚᱝᱠᱟ ᱟᱹᱭᱠᱟᱹᱜ ᱠᱟᱱᱟ ᱡᱮ ᱵᱚᱛᱚᱨ ᱫᱚ ᱢᱤᱫᱴᱮᱡ ᱟᱹᱰᱤ ᱪᱚᱴ, ᱟᱹᱰᱤ ᱩᱥᱩᱞ ᱥᱤᱝᱦᱟᱥᱚᱱᱮ ᱧᱟᱢ ᱟᱠᱟᱣᱱᱟ᱾ ᱟᱨ ᱵᱚᱛᱚᱨ ᱞᱟᱹᱜᱤᱫ ᱛᱮ ᱫᱷᱟᱹᱨᱛᱤ ᱨᱮ ᱢᱟᱱᱣᱟ ᱠᱚᱣᱟᱜ ᱜᱟᱞᱢᱟᱨᱟᱣ ᱠᱚᱨᱮ, ᱢᱟᱱᱣᱟ ᱠᱚᱣᱟᱜ ᱦᱩᱫᱤᱥ ᱵᱩᱸᱫᱤᱥ ᱠᱚᱨᱮ ᱵᱚᱱ ᱧᱮᱞ ᱞᱮᱠᱷᱟᱡ, ᱢᱤᱫᱴᱮᱡ ᱟᱹᱰᱤ ᱢᱟᱨᱟᱝ ᱟᱭᱟᱜ ᱧᱩᱛᱩᱢᱮ ᱵᱮᱱᱟᱣ ᱴᱷᱤᱠ ᱠᱟᱫᱟ᱾ ᱟᱵᱚ ᱢᱟᱱᱣᱟ ᱫᱚ ᱟᱭᱢᱟ ᱞᱮᱠᱟᱱᱟᱜ ᱡᱤᱱᱤᱥ ᱦᱮᱱᱟᱜᱼᱟ, ᱚᱠᱟᱴᱟᱜ ᱛᱮᱫᱚ ᱟᱵᱚ ᱫᱚᱵᱚᱱ ᱵᱚᱛᱚᱨᱚᱜ ᱠᱟᱱᱟ᱾ ᱟᱨ ᱡᱩᱫᱤ ᱵᱚᱛᱚᱨ ᱵᱟᱵᱚᱫ ᱛᱮᱵᱚᱱ ᱜᱟᱞᱢᱟᱨᱟᱣ ᱞᱮᱠᱷᱟᱡ, ᱟᱫᱚᱢ ᱦᱚᱲ ᱫᱚ ᱮᱥᱠᱟᱨ ᱛᱟᱦᱮᱱ ᱛᱮᱦᱚᱸ ᱠᱚ ᱵᱚᱛᱚᱨᱚᱜᱼᱟ᱾ ᱟᱫᱚᱢ ᱦᱚᱲ ᱫᱚ ᱚᱱᱠᱟ ᱦᱚᱸ ᱢᱮᱱᱟᱜ ᱠᱚᱣᱟ, ᱚᱠᱚᱭ ᱫᱚ ᱵᱷᱤᱲ ᱵᱷᱟᱲ ᱦᱚᱸ ᱵᱟᱠᱚ, ᱵᱷᱤᱲ ᱵᱷᱟᱲ ᱧᱮᱞ ᱞᱮᱠᱷᱟᱡ ᱜᱮ ᱩᱱᱠᱩ ᱫᱚ ᱵᱚᱛᱚᱨ ᱠᱚ ᱟᱹᱭᱠᱟᱹᱣᱟ᱾ ᱟᱫᱚᱢ ᱦᱚᱲ ᱫᱚ ᱯᱟᱥᱮᱡ ᱟᱹᱰᱤ ᱩᱥᱩᱞ ᱨᱮ ᱢᱮᱱᱟᱭ ᱠᱷᱟᱡ, ᱚᱸᱰᱮ ᱞᱟᱛᱟᱨ ᱥᱮᱫ ᱧᱮᱞ ᱞᱮᱠᱷᱟᱡ ᱚᱱᱟᱨᱮ ᱵᱚᱛᱚᱨᱚᱜᱼᱟ, ᱞᱟᱛᱟᱨ ᱠᱷᱚᱡ ᱪᱚᱴ ᱮ ᱧᱮᱞ ᱞᱮᱠᱷᱟᱡ ᱚᱱᱟᱨᱮ ᱵᱚᱛᱚᱨᱚᱜᱼᱟ᱾ ᱢᱮᱛᱟᱜ ᱢᱮ, ᱟᱭᱢᱟ ᱵᱚᱛᱚᱨ ᱟᱵᱚ ᱢᱟᱱᱣᱟ ᱠᱚᱨᱮ ᱥᱟᱢᱟᱱᱱᱚ ᱵᱚᱛᱚᱨ ᱯᱮᱨᱮᱡ ᱴᱷᱤᱠ ᱠᱟᱱᱟ᱾ ᱟᱫᱚᱢ ᱦᱚᱲ ᱫᱚ ᱡᱩᱫᱤ ᱟᱡ ᱢᱚᱛᱚ ᱢᱮᱱᱟᱭ ᱠᱷᱟᱡ ᱠᱷᱩᱞᱟᱹ ᱡᱟᱭᱜᱟ ᱨᱮ, ᱟᱹᱰᱤ ᱞᱟᱹᱴᱩ ᱢᱤᱫᱴᱮᱡ ᱴᱟᱺᱰᱤ ᱦᱮᱱᱟᱜᱼᱟ ᱟᱨ ᱟᱡ ᱢᱚᱛᱚ ᱚᱸᱰᱮ ᱢᱮᱱᱟᱭ ᱠᱷᱟᱡ, ᱚᱱᱟ ᱨᱮᱦᱚᱸ ᱩᱱᱤ ᱵᱚᱛᱚᱨᱚᱜᱼᱟ᱾ ᱟᱨ ᱟᱫᱚᱢ ᱦᱚᱲ ᱫᱚ ᱚᱱᱠᱟ ᱦᱚᱸ ᱢᱮᱱᱟᱜ ᱠᱚᱣᱟ, ᱡᱩᱫᱤ ᱟᱡ ᱢᱚᱛᱚ ᱢᱤᱫᱴᱮᱡ ᱵᱚᱱᱫ ᱠᱟᱢᱨᱟ ᱨᱮ ᱢᱮᱱᱟᱭ ᱠᱷᱟᱡ, ᱠᱩᱞᱩᱵ ᱜᱮᱭᱟ ᱚᱱᱟ ᱠᱟᱢᱨᱟ, ᱡᱚᱛᱚ ᱥᱮᱫ ᱠᱷᱚᱡ ᱵᱚᱱᱫ ᱜᱮᱭᱟ, ᱠᱷᱤᱲᱠᱤ ᱫᱩᱣᱟᱹᱨ ᱡᱚᱛᱚ ᱥᱤᱧ ᱠᱟᱱᱟ, ᱟᱨ ᱚᱸᱰᱮ ᱡᱩᱫᱤ ᱩᱱᱤ ᱢᱮᱱᱟᱭ ᱠᱷᱟᱡ, ᱟᱡ ᱢᱚᱛᱚ ᱨᱮ ᱩᱱᱤ ᱵᱚᱱᱫ ᱠᱟᱢᱨᱟ ᱨᱮᱦᱚᱸ ᱟᱹᱰᱤ ᱠᱟᱡᱟᱠ ᱵᱚᱛᱚᱨᱚᱜᱼᱟᱭ᱾ ᱱᱤᱭᱟᱹ ᱠᱚ ᱫᱤᱱ ᱨᱮ ᱥᱮ ᱨᱩᱣᱟᱹ ᱛᱮᱫᱚ ᱟᱹᱰᱤ ᱡᱟᱹᱥᱛᱤ ᱵᱚᱱ ᱵᱚᱛᱚᱨᱚᱜ ᱠᱟᱱᱟ᱾ ᱨᱩᱣᱟᱹ ᱛᱮᱦᱚᱸ ᱟᱭᱢᱟ ᱦᱚᱲ ᱠᱚ ᱵᱚᱛᱚᱨᱚᱜᱼᱟ᱾ ᱟᱨ ᱚᱱᱠᱟ ᱦᱚᱸ ᱠᱟᱱᱟ, ᱡᱟᱦᱟᱸᱭ ᱡᱩᱫᱤ ᱟᱭᱢᱟ ᱫᱤᱱ ᱠᱷᱚᱡ, ᱟᱭᱢᱟ ᱵᱚᱪᱷᱚᱨ ᱠᱷᱚᱡ ᱡᱩᱫᱤ ᱵᱟᱭ ᱨᱩᱣᱟᱹ ᱟᱠᱟᱱ ᱠᱷᱟᱡ, ᱵᱮᱨᱩᱣᱟᱹ ᱛᱮᱦᱚᱸ ᱱᱚᱣᱟ ᱫᱷᱟᱹᱨᱛᱤ ᱨᱮ ᱠᱚ ᱪᱤᱱᱛᱟᱹ ᱯᱷᱤᱠᱤᱨ ᱨᱮᱠᱚ ᱯᱟᱲᱟᱜᱼᱟ ᱟᱨ ᱠᱚ ᱵᱚᱛᱚᱨᱚᱜᱼᱟ, ᱪᱮᱫᱟᱜ ᱟᱪᱪᱷᱟ ᱩᱱᱤ ᱫᱚ ᱵᱟᱭ ᱨᱩᱣᱟᱹᱜ ᱠᱟᱱᱟ ᱥᱮ ᱪᱮᱫᱟᱜ ᱤᱧ ᱫᱚ ᱵᱟᱹᱧ ᱨᱩᱣᱟᱹᱜ ᱠᱟᱱᱟ? ᱛᱮᱦᱮᱧ ᱡᱩᱫᱤ ᱵᱚᱱ ᱜᱟᱞᱢᱟᱨᱟᱣ ᱞᱮᱠᱷᱟᱡ, ᱜᱚᱴᱟ ᱫᱷᱟᱹᱨᱛᱤ ᱨᱮ ᱢᱤᱫᱴᱮᱡ ᱠᱟᱨᱚᱱ ᱦᱮᱱᱟᱜᱼᱟ, ᱚᱠᱟᱴᱟᱜ ᱨᱮᱭᱟᱜ ᱵᱚᱛᱚᱨ ᱡᱚᱛᱚ ᱢᱚᱱᱮ ᱚᱱᱛᱚᱨ ᱨᱮ ᱵᱷᱤᱡᱟᱹᱣ ᱠᱟᱱᱟ, ᱟᱨ ᱚᱱᱟ ᱫᱚ ᱠᱳᱨᱳᱱᱟ ᱨᱮᱭᱟᱜ ᱵᱚᱛᱚᱨ ᱵᱷᱤᱡᱟᱹᱣ ᱟᱠᱟᱱᱟ᱾ ᱵᱚᱛᱚᱨ ᱵᱟᱵᱚᱫ ᱛᱮ ᱢᱤᱫᱴᱮᱡ ᱡᱤᱱᱤᱥ ᱟᱹᱰᱤ ᱥᱟᱯᱷᱟ ᱥᱟᱹᱯᱷᱤ ᱛᱮ ᱟᱵᱚ ᱵᱩᱡᱷᱟᱹᱣ ᱦᱩᱭᱩᱜ ᱛᱟᱵᱚᱱᱟ, ᱟᱞᱚᱵᱚᱱ ᱦᱤᱲᱤᱧ ᱢᱟ, ᱡᱚᱛᱚ ᱩᱢᱮᱨ ᱨᱮᱱ ᱦᱚᱲ ᱠᱚ ᱵᱚᱛᱚᱨᱚᱜᱼᱟ᱾ ᱵᱚᱛᱚᱨ ᱫᱚ ᱡᱟᱦᱟᱸᱭ ᱦᱚᱲ ᱵᱷᱤᱛᱨᱤ ᱨᱮᱜᱮ ᱦᱤᱡᱩᱜᱼᱟ, ᱡᱟᱦᱟᱸᱭ ᱜᱮᱠᱚ ᱵᱚᱛᱚᱨᱚᱜᱼᱟ᱾ ᱚᱱᱠᱟ ᱠᱟᱛᱷᱟ ᱫᱚ ᱵᱟᱝ ᱠᱟᱱᱟ ᱡᱮ ᱵᱚᱛᱚᱨ ᱫᱚ ᱡᱟᱦᱟᱸᱭ ᱠᱷᱟᱥ ᱩᱢᱮᱨ ᱨᱮᱱ ᱦᱚᱲ ᱜᱮᱠᱚ ᱚᱱᱟ ᱨᱮᱭᱟᱜ ᱟᱴᱠᱟᱨ ᱠᱚ ᱧᱟᱢ ᱟᱠᱟᱫᱟ, ᱥᱮ 30 ᱠᱷᱚᱱ 50 ᱵᱚᱪᱷᱚᱨ ᱨᱮᱱ ᱚᱠᱚᱭ ᱠᱚ ᱠᱟᱱᱟ ᱠᱚ, ᱮᱠᱮᱱ ᱩᱱᱠᱩ ᱜᱮ, ᱩᱱᱠᱩ ᱛᱟᱞᱟ ᱨᱮᱜᱮ ᱵᱚᱛᱚᱨ ᱨᱮᱭᱟᱜ ᱜᱟᱞᱢᱟᱨᱟᱣ ᱦᱩᱭᱩᱜ ᱠᱟᱱᱟ ᱥᱮ ᱵᱚᱛᱚᱨ ᱨᱮ ᱦᱤᱡᱩᱜᱼᱟ ᱚᱱᱠᱟᱱ ᱠᱚ ᱦᱚᱲ ᱠᱚ ᱛᱟᱞᱟᱨᱮ, ᱚᱱᱠᱟ ᱠᱟᱛᱷᱟ ᱫᱚ ᱵᱟᱝ ᱠᱟᱱᱟ᱾ ᱱᱚᱣᱟ ᱵᱚᱛᱚᱨ ᱫᱚ ᱡᱟᱦᱟᱸ ᱞᱮᱠᱟᱱ ᱠᱟᱱᱟ, ᱪᱟᱦᱮ ᱠᱟᱹᱴᱤᱡ ᱜᱤᱫᱽᱨᱟᱹ ᱠᱟᱱ ᱠᱷᱟᱡ ᱩᱱᱤ ᱨᱮᱦᱚᱸ ᱵᱚᱛᱚᱨ ᱦᱮᱱᱟᱜᱼᱟ, ᱡᱩᱫᱤ ᱡᱩᱣᱟᱹᱱ ᱠᱚ ᱠᱟᱱ ᱠᱷᱟᱡ ᱩᱱᱠᱩ ᱨᱮᱦᱚᱸ ᱟᱭᱢᱟ ᱞᱮᱠᱟᱱᱟᱜ ᱵᱚᱛᱚᱨ ᱦᱮᱱᱟᱜᱼᱟ᱾ ᱵᱚᱛᱚᱨ ᱫᱚ ᱡᱟᱦᱟᱸᱭ ᱜᱮᱠᱚ ᱵᱩᱡᱷᱟᱹᱣ ᱫᱟᱲᱮᱭᱟᱜᱼᱟ ᱥᱮ ᱟᱵᱚ ᱵᱚᱱ ᱟᱴᱠᱟᱨ ᱧᱟᱢ ᱫᱟᱲᱮᱭᱟᱜ ᱠᱟᱱᱟ᱾ ᱢᱮᱱᱠᱷᱟᱱ ᱡᱩᱫᱤ ᱤᱥᱥᱚᱨᱟᱜ ᱠᱟᱛᱷᱟ ᱵᱚᱱ ᱧᱮᱞ ᱞᱮᱠᱷᱟᱡ, ᱚᱠᱟᱴᱟᱜ ᱫᱚ ᱡᱤᱣᱮᱫ ᱠᱟᱛᱷᱟ ᱠᱟᱱᱟ, ᱤᱥᱥᱚᱨᱟᱜ ᱠᱟᱛᱷᱟ ᱨᱮ ᱵᱚᱛᱚᱨ ᱵᱟᱵᱚᱫ ᱛᱮ ᱟᱭᱢᱟ ᱠᱟᱛᱷᱟ ᱚᱞ ᱠᱟᱱᱟ, ᱚᱠᱟᱴᱟᱜ ᱫᱚ ᱟᱵᱚ ᱚᱠᱚᱭ ᱫᱚ ᱥᱤᱥᱤᱨᱡᱟᱹᱣᱤᱡ ᱤᱥᱥᱚᱨ ᱵᱚᱱ ᱯᱟᱹᱛᱭᱟᱹᱜ ᱠᱟᱱ ᱥᱮ ᱤᱥᱥᱚᱨ ᱵᱚᱱ ᱵᱟᱰᱟᱭ ᱠᱟᱫᱮ ᱠᱷᱟᱱ, ᱟᱵᱚ ᱞᱟᱹᱜᱤᱫ ᱛᱮ ᱟᱹᱰᱤ ᱱᱟᱯᱟᱭ ᱠᱟᱛᱷᱟ ᱱᱚᱰᱮ ᱠᱷᱚᱡ ᱵᱚᱱ ᱧᱟᱢ ᱫᱟᱲᱮᱭᱟᱜᱼᱟ᱾ ᱡᱟᱹᱨᱩᱲ ᱵᱚᱛᱚᱨ ᱫᱚ ᱢᱮᱱᱟᱜᱼᱟ, ᱚᱱᱟᱨᱮ ᱡᱟᱦᱟᱱ ᱥᱟᱠ ᱫᱚ ᱵᱟᱹᱱᱩᱜᱼᱟ, ᱢᱮᱱᱠᱷᱟᱱ ᱤᱥᱥᱚᱨᱟᱜ ᱠᱟᱛᱷᱟ ᱨᱮ ᱟᱸᱥ ᱚᱸᱰᱮ ᱵᱚᱱ ᱧᱟᱢ ᱫᱟᱲᱮᱭᱟᱜᱼᱟ᱾ ᱟᱨ ᱪᱮᱫ ᱠᱚ ᱚᱞ ᱠᱟᱱᱟ? ᱢᱤᱫᱴᱮᱡ ᱤᱥᱥᱚᱨᱟᱜ ᱠᱟᱛᱷᱟ ᱨᱮ ᱱᱚᱝᱠᱟ ᱚᱞ ᱠᱟᱱᱟ, ᱨᱳᱢᱤ ᱠᱚ ᱨᱮᱭᱟᱜ ᱪᱤᱴᱷᱤ, ᱱᱟᱣᱟ ᱱᱤᱭᱚᱢ ᱨᱮ ᱧᱟᱢᱚᱜᱼᱟ, ᱨᱳᱢᱤ ᱠᱚ ᱨᱮᱭᱟᱜ ᱪᱤᱴᱷᱤ, ᱚᱱᱟ 8 ᱦᱟᱹᱴᱤᱧ ᱨᱮᱭᱟᱜ 15 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱨᱳᱢᱤ 8 ᱦᱟᱹᱴᱤᱧ ᱨᱮᱭᱟᱜ 15 ᱨᱮ, ᱚᱠᱚᱭ ᱵᱚᱛᱚᱨ ᱨᱮᱱᱟᱜ ᱩᱢᱩᱞ ᱨᱮ ᱢᱮᱱᱟᱜ ᱠᱚ ᱞᱟᱹᱜᱤᱫ ᱤᱥᱥᱚᱨᱟᱜ ᱡᱤᱣᱮᱫ ᱠᱟᱛᱷᱟ ᱟᱹᱰᱤ ᱥᱟᱯᱷᱟ ᱥᱟᱹᱯᱷᱤ ᱛᱮ ᱱᱚᱰᱮ ᱢᱮᱛᱟ ᱵᱚᱱ ᱠᱟᱱᱟᱭ᱾ ᱨᱳᱢᱤ ᱠᱚ ᱨᱮᱭᱟᱜ ᱪᱤᱴᱷᱤ 8 ᱦᱟᱹᱴᱤᱧ, ᱚᱱᱟ 15 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱱᱚᱝᱠᱟ ᱚᱞ ᱠᱟᱱᱟ, "ᱟᱯᱮ ᱯᱮ ᱧᱟᱢ ᱠᱮᱫᱮ ᱟᱛᱢᱟ ᱫᱚ᱾" ᱢᱮᱛᱟᱜ ᱢᱮ, ᱟᱯᱮ ᱫᱚ ᱚᱠᱚᱭ? ᱟᱯᱮ ᱫᱚ ᱢᱮᱛᱟ ᱠᱚ ᱠᱟᱱᱟᱭ, ᱚᱠᱚᱭ ᱫᱚ ᱠᱟᱹᱭ ᱠᱷᱚᱱ ᱠᱚ ᱪᱷᱟᱰᱟᱣ ᱟᱠᱟᱱ, ᱵᱟᱹᱲᱤᱡᱟᱜ ᱠᱷᱚᱱ ᱠᱚ ᱢᱚᱱᱮ ᱠᱚ ᱩᱪᱩᱨ ᱠᱟᱱ ᱛᱟᱠᱚᱣᱟ, ᱟᱨ ᱤᱥᱥᱚᱨ ᱨᱮᱠᱚ ᱯᱟᱹᱛᱭᱟᱹᱣ ᱠᱟᱱᱟ, ᱡᱤᱥᱩ ᱢᱟᱹᱥᱤᱭᱟᱜ ᱢᱟᱭᱟᱢ ᱛᱮᱠᱚ ᱟᱹᱨᱩᱵ ᱥᱟᱯᱷᱟ ᱦᱚᱪᱚ ᱠᱟᱱᱟ, ᱟᱨ ᱤᱥᱥᱚᱨ ᱨᱮ ᱠᱟᱱᱟ, ᱟᱠᱚᱣᱟᱜ ᱥᱟᱨᱮᱡ ᱟᱠᱟᱱ ᱱᱚᱣᱟ ᱫᱷᱟᱹᱨᱛᱤ ᱨᱮᱭᱟᱜ ᱡᱤᱭᱚᱱ ᱠᱷᱮᱢᱟᱣ ᱞᱟᱹᱜᱤᱫ ᱤᱥᱥᱚᱨ ᱨᱮᱠᱚ ᱵᱷᱚᱨᱥᱟᱜ ᱠᱟᱱ, ᱩᱱᱠᱩ ᱞᱟᱹᱜᱤᱫ ᱛᱮ ᱤᱥᱥᱚᱨᱟᱜ ᱠᱟᱛᱷᱟ ᱨᱮ ᱱᱚᱣᱟ ᱢᱮᱱᱫᱟᱭ, "ᱟᱯᱮ ᱯᱮ ᱧᱟᱢ ᱠᱮᱫᱮ ᱟᱛᱢᱟ ᱫᱚ᱾" ᱞᱟᱦᱟ ᱫᱚ ᱟᱯᱮ ᱴᱷᱮᱡ ᱚᱠᱟᱴᱟᱜ ᱟᱛᱢᱟ ᱛᱟᱦᱮᱸ ᱠᱟᱱᱟ, ᱚᱱᱟ ᱫᱚ ᱵᱚᱛᱚᱨ ᱟᱛᱢᱟ ᱜᱮ ᱛᱟᱦᱮᱸ ᱠᱟᱱᱟ᱾ ᱞᱟᱦᱟᱛᱮ ᱚᱠᱟᱴᱟᱜ ᱡᱤᱣᱤ, ᱚᱠᱟᱴᱟᱜ ᱦᱩᱫᱤᱥ ᱢᱩᱫᱤᱥ ᱛᱟᱦᱮᱸ ᱠᱟᱱᱟ, ᱚᱱᱟ ᱫᱚ ᱟᱹᱰᱤ ᱪᱤᱱᱛᱟᱹ ᱯᱷᱤᱠᱤᱨ ᱨᱮᱭᱟᱜ ᱛᱟᱦᱮᱸ ᱠᱟᱱᱟ᱾ ᱢᱮᱱᱠᱷᱟᱱ ᱱᱤᱛᱚᱜ ᱤᱥᱥᱚᱨ ᱵᱟᱰᱟᱭ ᱠᱟᱛᱮ ᱟᱯᱮ ᱯᱮ ᱚᱠᱚᱭᱴᱟᱜ ᱟᱛᱢᱟ ᱯᱮ ᱧᱟᱢ ᱠᱟᱫᱮ, ᱤᱥᱥᱚᱨ ᱟᱢᱮ ᱮᱢ ᱟᱠᱟᱫ ᱢᱮ, ᱧᱟᱢ ᱠᱮᱫᱮ ᱟᱛᱢᱟ ᱫᱚ, ᱢᱮᱱᱫᱟᱭ, ᱜᱷᱩᱨᱭᱟᱹ ᱛᱮ ᱵᱚᱛᱚᱨ ᱚᱪᱚ ᱯᱮ ᱞᱟᱹᱜᱤᱫ ᱜᱩᱞᱟᱢ ᱠᱚᱨᱮᱱ ᱟᱛᱢᱟ ᱫᱚᱭ ᱵᱟᱝ ᱠᱟᱱᱟ᱾ ᱵᱚᱛᱚᱨ ᱚᱪᱚ ᱯᱮ ᱞᱟᱹᱜᱤᱫ ᱜᱩᱞᱟᱢ ᱠᱚᱨᱮᱱ ᱟᱛᱢᱟ ᱫᱚᱭ ᱵᱟᱝ, ᱢᱮᱱᱠᱷᱟᱱ ᱟᱯᱮ ᱫᱚ ᱦᱚᱯᱚᱱ ᱦᱩᱭᱩᱜ ᱞᱟᱹᱜᱤᱫ ᱟᱛᱢᱟ ᱯᱮ ᱧᱟᱢ ᱟᱠᱟᱫᱮᱭᱟ᱾ ᱤᱥᱥᱚᱨ ᱨᱮᱱ ᱜᱤᱫᱽᱨᱟᱹ ᱦᱩᱭᱩᱜ ᱞᱟᱹᱜᱤᱫ ᱟᱛᱢᱟ ᱯᱮ ᱧᱟᱢ ᱟᱠᱟᱫᱮᱭᱟ᱾ ᱤᱥᱥᱚᱨ ᱨᱮᱱ ᱞᱮᱠᱷᱟᱜ ᱞᱟᱹᱜᱤᱫ ᱯᱮ ᱵᱟᱪᱷᱟᱣ ᱦᱚᱪᱚ ᱟᱠᱟᱱᱟ᱾ ᱚᱱᱮ ᱚᱠᱚᱭᱟᱜ ᱥᱟᱨᱵᱷᱟᱨᱟᱣ ᱛᱮ ᱟᱵᱚ ᱫᱚ ᱮ ᱵᱟ, ᱢᱮᱛᱟᱜ ᱢᱮ, ᱵᱟᱵᱟ ᱢᱮᱱ ᱠᱟᱛᱮ ᱵᱚᱱ ᱦᱚᱦᱚᱭᱮᱫ ᱠᱟᱱ᱾ ᱢᱤᱫ ᱫᱤᱱ ᱦᱤᱞᱳᱜ ᱯᱟᱥᱮᱡ ᱟᱵᱚ ᱫᱚ ᱡᱟᱦᱟᱸᱭ ᱜᱮ ᱟᱵᱚᱨᱮᱱ ᱥᱤᱥᱤᱨᱡᱟᱹᱣᱤᱡ ᱢᱮᱱᱛᱮ ᱥᱮ ᱟᱵᱚᱨᱮᱱ ᱟᱹᱭᱩᱨᱤᱡ ᱢᱮᱱᱛᱮ ᱵᱚᱱ ᱢᱟᱱᱟᱣ ᱫᱮ ᱛᱟᱦᱮᱱᱟ᱾ ᱟᱭᱢᱟ ᱞᱮᱠᱟᱱᱟᱜ ᱡᱤᱱᱤᱥ ᱨᱮ ᱟᱵᱚᱣᱟᱜ ᱵᱷᱚᱨᱥᱟ ᱛᱟᱦᱮᱸ ᱠᱟᱱᱟ ᱯᱟᱥᱮᱡ᱾ ᱢᱮᱱᱠᱷᱟᱱ ᱛᱤᱨᱮ ᱟᱵᱚ ᱥᱟᱹᱨᱤ ᱵᱚᱱ ᱵᱟᱰᱟᱭ ᱠᱮᱫᱮᱭᱟ, ᱚᱠᱚᱭ ᱫᱚ ᱥᱤᱥᱤᱨᱡᱟᱹᱣᱤᱡ ᱤᱥᱥᱚᱨ ᱠᱟᱱᱟᱭ, ᱚᱠᱚᱭ ᱫᱚ ᱤᱧᱮ ᱫᱩᱞᱟᱹᱲ ᱫᱤᱧ ᱠᱟᱱᱟ, ᱟᱵᱚ ᱢᱤᱢᱤᱫ ᱢᱟᱱᱣᱟᱭ ᱫᱩᱞᱟᱹᱲᱮᱫ ᱵᱚᱱ ᱠᱟᱱ, ᱟᱨ ᱚᱱᱟ ᱫᱩᱞᱟᱹᱲ ᱤᱭᱟᱹ ᱛᱮᱜᱮ ᱱᱚᱣᱟ ᱫᱷᱟᱹᱨᱛᱤ ᱛᱮᱭᱮ ᱦᱮᱡ ᱮᱱᱟ᱾ ᱡᱮᱢᱚᱱ ᱠᱟᱹᱭ ᱨᱮᱭᱟᱜ ᱚᱠᱟᱴᱟᱜ ᱠᱩᱲᱟᱹᱭ ᱛᱟᱦᱮᱸ ᱠᱟᱱᱟ, ᱚᱱᱟ ᱠᱷᱚᱡ ᱵᱟᱧᱪᱟᱣ ᱮᱢ ᱫᱟᱲᱮᱭᱟᱵᱚᱱ᱾ ᱟᱨ ᱡᱚᱛᱚ ᱠᱟᱹᱢᱤ ᱠᱨᱩᱥ ᱠᱟᱴ ᱨᱮ ᱪᱤᱠᱟ ᱠᱮᱫᱟᱭ, ᱦᱟᱨᱠᱮᱛ ᱥᱟᱥᱮᱛ ᱧᱟᱢ ᱠᱮᱫᱟᱭ ᱩᱱᱤ ᱤᱥᱥᱚᱨ᱾ ᱡᱤᱥᱩ ᱢᱟᱹᱥᱤ᱾ ᱟᱨᱮ ᱵᱟᱧᱪᱟᱣ ᱠᱮᱫ ᱵᱚᱱᱟᱭ, ᱪᱷᱟᱰᱟᱣ ᱠᱮᱫ ᱵᱚᱱᱟᱭ, ᱠᱟᱹᱭ ᱨᱮᱭᱟᱜ ᱛᱚᱱᱚᱞ ᱠᱷᱚᱱ ᱪᱷᱟᱰᱟᱣ ᱠᱮᱫ ᱵᱚᱱᱟᱭ᱾ ᱟᱨ ᱮᱠᱛᱤᱭᱟᱹᱨᱤ ᱮᱢᱟᱜ ᱵᱚᱱᱟᱭ᱾ ᱢᱮᱛᱟᱜ ᱢᱮ, ᱩᱱᱤ ᱫᱚ ᱚᱠᱚᱭ ᱥᱤᱥᱤᱨᱡᱟᱹᱣ ᱤᱥᱥᱚᱨ ᱠᱟᱱᱟᱭ, ᱩᱱᱤ ᱫᱚ ᱮ ᱵᱟ, ᱵᱟᱵᱟ ᱢᱮᱱᱛᱮ ᱵᱚᱱ ᱦᱚᱦᱚ ᱫᱟᱲᱮᱣᱟᱭ ᱠᱟᱱᱟ᱾ ᱢᱮᱱᱫᱟᱭ, ᱟᱯᱮ ᱯᱮ ᱧᱟᱢ ᱠᱮᱫᱮ ᱜᱷᱩᱨᱤᱭᱟᱹᱛᱮ ᱵᱚᱛᱚᱨ ᱚᱪᱚ ᱯᱮ ᱞᱟᱹᱜᱤᱫ ᱜᱩᱞᱟᱢ ᱠᱚᱨᱮᱱ ᱟᱛᱢᱟ ᱫᱚᱭ ᱵᱟᱝ ᱠᱟᱱᱟ, ᱢᱮᱱᱠᱷᱟᱱ ᱟᱯᱮ ᱫᱚᱯᱮ ᱦᱚᱯᱚᱱ ᱦᱩᱭᱩᱜ ᱞᱟᱹᱜᱤᱫ ᱟᱛᱢᱟ ᱯᱮ ᱧᱟᱢ ᱟᱠᱟᱫᱮᱭᱟ᱾ ᱚᱱᱮ ᱚᱠᱚᱭᱟᱜ ᱥᱟᱨᱵᱷᱟᱨᱟᱣ ᱛᱮ ᱟᱵᱚ ᱫᱚ, ᱢᱮᱛᱟᱜ ᱢᱮ, ᱵᱟᱵᱟ ᱢᱮᱱ ᱠᱟᱛᱮ ᱵᱚᱱ ᱦᱚᱦᱚᱭᱮᱫ ᱠᱟᱱᱟ᱾ ᱱᱚᱣᱟ ᱫᱷᱟᱹᱨᱛᱤ ᱨᱮ ᱟᱵᱚ ᱡᱚᱛᱚ ᱦᱚᱲ ᱵᱚᱛᱚᱨ ᱫᱚ ᱡᱟᱣ ᱦᱤᱞᱳᱜ ᱜᱮᱵᱚᱱ ᱫᱟᱨᱟᱢᱮᱫ ᱠᱟᱱᱟ᱾ ᱡᱟᱦᱟᱱᱟᱜ ᱜᱮᱵᱚᱱ ᱪᱤᱠᱟᱭ ᱱᱚᱣᱟ ᱫᱷᱟᱹᱨᱛᱤ ᱨᱮ, ᱜᱟᱯᱟᱣᱟᱜ ᱫᱤᱱ ᱡᱩᱫᱤ ᱵᱚᱱ ᱧᱮᱞ ᱠᱷᱟᱡ, ᱥᱮ ᱢᱤᱫ ᱵᱚᱪᱷᱚᱨ ᱛᱟᱭᱚᱢ ᱦᱚᱸᱵᱚᱱ ᱱᱚᱣᱟ ᱫᱷᱟᱹᱨᱛᱤ ᱨᱮᱵᱚᱱ ᱛᱟᱦᱮᱱ ᱠᱷᱟᱡ, ᱫᱤᱱᱟᱹᱢ ᱦᱤᱞᱳᱜ ᱟᱵᱚ ᱫᱚ ᱵᱚᱛᱚᱨ ᱠᱷᱚᱱ ᱫᱚ ᱥᱟᱢᱱᱟ ᱫᱚ ᱦᱩᱭᱩᱜ ᱛᱟᱵᱚᱱᱟ᱾ ᱟᱨ ᱫᱤᱱᱟᱹᱢ ᱦᱤᱞᱳᱜ ᱜᱮ ᱯᱟᱥᱮᱡ ᱟᱵᱚ ᱫᱚᱵᱚᱱ ᱟᱴᱠᱟᱨ ᱧᱟᱢ ᱮᱫᱟ ᱡᱮ ᱵᱚᱛᱚᱨ ᱨᱮᱭᱟᱜ ᱫᱟᱨᱟᱢ ᱟᱵᱚ ᱫᱚᱵᱚᱱ ᱫᱟᱨᱟᱢᱮᱫ ᱠᱟᱱᱟ᱾ ᱪᱮᱫ ᱱᱚᱣᱟ ᱠᱚ ᱫᱤᱱ ᱨᱮ ᱥᱮ ᱫᱟᱨᱟᱠᱟᱱ ᱫᱤᱱ ᱨᱮ, ᱦᱤᱡᱩᱜ ᱠᱚ ᱫᱤᱱ ᱨᱮ ᱵᱚᱛᱚᱨ ᱛᱚᱱᱚᱞ ᱠᱷᱚᱱ ᱯᱩᱨᱟᱹ ᱞᱮᱠᱟᱛᱮᱵᱚᱱ ᱥᱟᱹᱫᱷᱤᱱ ᱫᱟᱲᱮᱭᱟᱜᱼᱟ? ᱛᱮᱦᱮᱧ ᱵᱚᱛᱚᱨ ᱠᱷᱚᱱ ᱪᱤᱠᱟᱛᱮᱵᱚᱱ ᱥᱟᱹᱫᱷᱤᱱᱚᱜᱼᱟ, ᱵᱚᱛᱚᱨ ᱠᱷᱚᱱ ᱥᱟᱹᱫᱷᱤᱱᱚᱜ ᱵᱟᱵᱚᱛ ᱨᱮᱜᱮ ᱛᱮᱦᱮᱧ ᱛᱷᱚᱲᱟ ᱜᱟᱱ ᱢᱤᱫ ᱵᱟᱨ ᱠᱟᱛᱷᱟ ᱟᱸᱡᱚᱢ ᱞᱟᱹᱜᱤᱫ ᱵᱚᱱ ᱠᱩᱨᱩᱢᱩᱴᱩᱭᱟ᱾ ᱡᱩᱫᱤ ᱵᱚᱱ ᱯᱟᱲᱦᱟᱣ ᱞᱮᱠᱷᱟᱡ ᱥᱮᱨᱮᱧ ᱠᱚ ᱨᱮᱭᱟᱜ ᱯᱩᱛᱷᱤ, ᱚᱱᱟ 34 ᱦᱟᱹᱴᱤᱧ ᱨᱮᱭᱟᱜ 4 ᱠᱟᱹᱞᱤ, ᱥᱮᱨᱮᱧ ᱠᱚ 34 ᱦᱟᱹᱴᱤᱧ ᱨᱮᱭᱟᱜ 4 ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱚᱞ ᱠᱟᱱᱟ, ᱤᱥᱥᱚᱨ ᱨᱮᱱ ᱢᱤᱫᱴᱮᱡ ᱜᱩᱛᱤ, ᱩᱱᱤ ᱞᱟᱹᱭ ᱟᱵᱚᱱ ᱠᱟᱱᱟ ᱟᱨ ᱫᱤᱥᱟᱹ ᱦᱚᱪᱚᱭᱮᱫ ᱵᱚᱱᱟ, ᱟᱡ ᱪᱮᱫ ᱞᱮᱠᱟ ᱤᱥᱥᱚᱨ ᱨᱮ ᱯᱟᱹᱛᱭᱟᱹᱣ ᱮᱱᱟᱭ, ᱟᱡ ᱪᱮᱫ ᱞᱮᱠᱟ ᱤᱥᱥᱚᱨ ᱥᱟᱢᱟᱝ ᱨᱮ ᱟᱭᱟᱜ ᱠᱚᱭ ᱡᱚᱝ ᱟᱨ ᱱᱮᱦᱚᱨᱮ ᱟᱹᱜᱩ ᱠᱮᱫᱟᱭ᱾ ᱢᱮᱱᱫᱟᱭ, "ᱤᱧ ᱫᱚ ᱯᱨᱚᱵᱷᱩᱧ ᱨᱟᱜ ᱟᱫᱮᱭᱟ ᱟᱨ ᱩᱱᱤ ᱫᱚ ᱨᱚᱲ ᱨᱩᱣᱟᱹᱲ ᱟᱹᱫᱤᱧᱟ᱾" ᱛᱤᱨᱮ ᱱᱩᱭ ᱚᱠᱚᱭ ᱫᱚ ᱤᱥᱥᱚᱨ ᱨᱮ ᱵᱷᱚᱨᱥᱟᱜ ᱠᱟᱱ, ᱤᱥᱥᱚᱨ ᱴᱷᱮᱱ ᱦᱤᱡᱩᱜ ᱠᱟᱱ, ᱯᱨᱚᱵᱷᱩ ᱴᱷᱮᱱ ᱦᱤᱡᱩᱜ ᱠᱟᱱ, ᱩᱱᱤ ᱫᱚ ᱢᱩᱥᱠᱤᱞ ᱨᱮ ᱢᱮᱱᱟᱭᱟ, ᱛᱟᱠᱞᱤᱯ ᱨᱮ ᱢᱮᱱᱟᱭᱟ᱾ ᱟᱨ ᱩᱱᱤ ᱢᱮᱱᱫᱟᱭ, "ᱤᱧ ᱫᱚ ᱯᱨᱚᱵᱷᱩᱧ ᱨᱟᱜᱟ ᱟᱨ ᱩᱱᱤ ᱫᱚ ᱨᱚᱲ ᱨᱩᱣᱟᱹᱲ ᱟᱹᱫᱤᱧᱟ᱾ ᱤᱧᱟᱹᱜ ᱥᱟᱱᱟᱢ ᱵᱚᱛᱚᱨ ᱠᱚ ᱠᱷᱚᱱ ᱩᱱᱤ ᱫᱚ ᱤᱧᱮ ᱨᱤᱦᱟᱹᱭᱮ ᱮᱢᱟᱫᱤᱧᱟ, ᱨᱤᱦᱟᱭᱮ ᱮᱢᱟᱫᱤᱧᱟ, ᱨᱩᱠᱷᱤᱭᱟᱹ ᱠᱤᱫᱤᱧᱟ, ᱢᱮᱛᱟᱜ ᱢᱮ ᱥᱟᱹᱫᱷᱤᱱ ᱠᱤᱫᱤᱧᱟ᱾" ᱟᱨ ᱤᱥᱥᱚᱨ ᱨᱮᱱ ᱦᱚᱲ, ᱤᱥᱥᱚᱨ ᱨᱮ ᱚᱠᱚᱭ ᱠᱚ ᱵᱷᱚᱨᱥᱟᱜ ᱠᱟᱱ, ᱩᱱᱠᱩ ᱞᱟᱹᱜᱤᱫ ᱠᱟᱱᱟ᱾ ᱟᱨ ᱟᱵᱚ ᱦᱚᱸ ᱤᱥᱥᱚᱨ ᱨᱮᱵᱚᱱ ᱵᱷᱚᱨᱥᱟᱜ ᱠᱟᱱᱟ, ᱟᱨ ᱚᱱᱟ ᱤᱭᱟᱹᱛᱮ ᱩᱱᱤ ᱴᱷᱮᱱ ᱵᱚᱱ ᱦᱮᱡ ᱫᱟᱲᱮᱭᱟᱜᱼᱟ᱾ ᱵᱚᱛᱚᱨ ᱠᱷᱚᱱ ᱨᱩᱠᱷᱤᱭᱟᱹ ᱥᱮ ᱥᱟᱹᱫᱷᱤᱱ, ᱱᱚᱣᱟ ᱫᱷᱟᱹᱨᱛᱤ ᱨᱮ ᱮᱠᱮᱱ ᱢᱤᱫᱴᱮᱡ ᱜᱮ ᱠᱟᱹᱴᱷᱤ ᱠᱟᱱᱟ, ᱚᱠᱟᱴᱟᱜ ᱛᱮᱫᱚ ᱟᱵᱚ ᱥᱟᱹᱫᱷᱤᱱᱚᱜ ᱨᱮᱭᱟᱜ ᱟᱸᱥ ᱵᱚᱱ ᱧᱟᱢ ᱫᱟᱲᱮᱭᱟᱜᱼᱟ᱾ ᱟᱨ ᱚᱱᱟ ᱠᱟᱹᱴᱷᱤ ᱫᱚ ᱯᱨᱚᱵᱷᱩ ᱤᱥᱥᱚᱨ ᱠᱟᱱᱟᱭ, ᱭᱮᱦᱳᱣᱟ ᱠᱟᱱᱟᱭ, ᱥᱤᱥᱤᱨᱡᱟᱹᱣᱤᱡ ᱤᱥᱥᱚᱨ᱾ ᱮᱠᱮᱱ ᱤᱥᱥᱚᱨ ᱦᱚᱛᱮ ᱛᱮᱜᱮ, ᱯᱨᱚᱵᱷᱩ ᱦᱚᱛᱮ ᱛᱮᱜᱮ ᱟᱵᱚ ᱫᱚ ᱱᱚᱣᱟ ᱫᱷᱟᱹᱨᱛᱤ ᱨᱮ ᱥᱟᱹᱫᱷᱤᱱᱚᱜ ᱞᱟᱹᱜᱤᱫ ᱟᱵᱚ ᱫᱚᱵᱚᱱ ᱟᱸᱥ ᱫᱚᱦᱚ ᱫᱟᱲᱮᱭᱟᱜᱼᱟ᱾ ᱫᱮᱞᱟ ᱵᱚᱱ ᱧᱮᱞᱟ ᱪᱤᱠᱟᱛᱮ ᱱᱚᱰᱮ ᱛᱮᱦᱮᱧᱟᱜ ᱚᱠᱟᱴᱟᱜ ᱠᱷᱚᱸᱰ ᱠᱟᱱᱟ, ᱚᱱᱟ ᱫᱚ ᱥᱮᱨᱮᱧ ᱠᱚ ᱨᱮᱭᱟᱜ 91 ᱦᱟᱹᱴᱤᱧ ᱠᱷᱚᱱ ᱵᱚᱱ ᱧᱮᱞ ᱮᱫᱟ᱾ ᱥᱮᱨᱮᱧ ᱠᱚ ᱨᱮᱭᱟᱜ ᱯᱩᱛᱷᱤ ᱠᱷᱚᱱ 91 ᱦᱟᱹᱴᱤᱧ ᱨᱮ ᱟᱨ ᱠᱷᱚᱱ 6 ᱠᱟᱹᱞᱤ ᱦᱟᱹᱵᱤᱡ ᱛᱮᱦᱮᱧ ᱫᱚᱵᱚᱱ ᱯᱟᱲᱦᱟᱣᱟ᱾ ᱦᱩᱭ ᱫᱟᱲᱮᱭᱟᱜᱼᱟ ᱯᱟᱥᱮᱡ ᱡᱚᱛᱚ ᱨᱮᱭᱟᱜ ᱵᱭᱟᱠᱷᱭᱟ ᱫᱚ ᱵᱟᱵᱚᱱ ᱟᱸᱡᱚᱢ ᱫᱟᱲᱮᱭᱟᱜᱼᱟ, ᱢᱮᱱᱠᱷᱟᱱ ᱢᱤᱫ ᱵᱟᱨ ᱠᱟᱛᱷᱟ, ᱢᱤᱫᱴᱮᱡ ᱠᱟᱛᱷᱟ ᱠᱚᱢ ᱥᱮ ᱠᱚᱢ ᱪᱮᱫ ᱞᱟᱹᱜᱤᱫ ᱵᱚᱱ ᱠᱩᱨᱩᱢᱩᱴᱩᱭᱟ᱾ ᱥᱮᱨᱮᱧ ᱠᱚ ᱚᱱᱟ 91 ᱦᱟᱹᱴᱤᱧ ᱨᱮᱭᱟᱜ 1 ᱠᱟᱹᱞᱤ ᱠᱷᱚᱱ 6 ᱠᱟᱹᱞᱤ ᱦᱟᱹᱵᱤᱡ ᱤᱧ ᱯᱟᱲᱦᱟᱣᱮᱫ ᱛᱟᱵᱚᱱᱟ᱾ ᱪᱮᱫ ᱚᱞ ᱠᱟᱱᱟ ᱱᱚᱰᱮ? ᱱᱚᱰᱮ ᱱᱚᱝᱠᱟ ᱚᱞ ᱠᱟᱱᱟ, ᱟᱢ ᱚᱠᱚᱭ ᱫᱚ ᱪᱚᱴ ᱩᱛᱟᱹᱨᱤᱡᱟᱜ ᱟᱰ ᱦᱤᱨᱞᱟᱹ ᱨᱮᱭᱮᱢ ᱵᱮᱨᱮᱞᱚᱜ ᱟᱨ ᱥᱟᱱᱟᱢ ᱫᱟᱲᱮᱭᱟᱱᱤᱡᱟᱜ ᱩᱢᱩᱞ ᱨᱮᱭᱮᱢ ᱰᱮᱨᱟᱜ ᱠᱟᱱ᱾ ᱟᱢ ᱚᱠᱚᱭ ᱫᱚ ᱪᱚᱴ ᱩᱛᱟᱹᱨᱤᱡᱟᱜ ᱟᱰ ᱦᱤᱨᱞᱟᱹ ᱨᱮᱭᱮᱢ ᱵᱮᱨᱮᱞᱚᱜ ᱠᱟᱱ ᱟᱨ ᱥᱟᱱᱟᱢ ᱫᱟᱲᱮᱭᱟᱱᱤᱡᱟᱜ ᱩᱢᱩᱞ ᱨᱮᱭᱮᱢ ᱰᱮᱨᱟᱜ ᱠᱟᱱ᱾ ᱟᱢ ᱫᱚ ᱯᱨᱚᱵᱷᱩᱢ ᱢᱮᱛᱟᱭᱟ, ᱤᱧᱟᱜ ᱦᱤᱨᱞᱟᱹ, ᱤᱧᱟᱜ ᱟᱣᱛᱟᱱ ᱜᱟᱹᱲ, ᱤᱧ ᱨᱮᱱ ᱤᱥᱥᱚᱨ ᱜᱮ, ᱚᱱᱮ ᱚᱠᱚᱭ ᱨᱮ ᱤᱧᱤᱧ ᱵᱷᱚᱨᱥᱟᱣ ᱟᱠᱟᱱᱟ᱾ ᱩᱱᱤ ᱫᱚ ᱡᱷᱟᱹᱞᱤ ᱚᱰᱟᱣᱤᱡᱟᱜ ᱯᱷᱟᱹᱥᱤ ᱠᱷᱚᱱ ᱟᱨ ᱜᱚᱜᱚᱡᱟᱜ ᱢᱟᱨᱟᱝ ᱨᱳᱜᱽ ᱠᱷᱚᱱ ᱟᱢᱮ ᱨᱩᱠᱷᱤᱭᱟᱹ ᱢᱮᱭᱟ᱾ ᱟᱭᱟᱜ ᱯᱷᱟᱹᱠᱲᱟᱹᱜ ᱤᱞ ᱠᱚᱛᱮᱭᱮ ᱜᱩᱸᱜᱩᱫ ᱢᱮᱭᱟ, ᱟᱨ ᱟᱢ ᱫᱚ ᱩᱱᱤᱭᱟᱜ ᱯᱷᱟᱹᱠᱲᱟᱹᱜ ᱠᱤᱱ ᱞᱟᱛᱟᱨ ᱨᱮᱢ ᱦᱤᱨᱞᱟᱹᱜᱼᱟ᱾ ᱩᱱᱤᱭᱟᱜ ᱯᱟᱹᱛᱭᱟᱹᱨ ᱛᱮᱫ ᱫᱚ ᱟᱢᱟᱜ ᱯᱷᱤᱨᱤ ᱛᱚᱞᱚᱣᱟᱜ ᱜᱮ ᱦᱩᱭᱩᱜᱼᱟ᱾ ᱟᱢ ᱫᱚ ᱧᱤᱫᱟᱹ ᱨᱮᱭᱟᱜ ᱵᱷᱚᱭᱚᱱ ᱫᱚ ᱵᱟᱢ ᱵᱚᱛᱚᱨᱟᱜᱼᱟ, ᱟᱨ ᱵᱟᱝ ᱫᱚ ᱥᱤᱧ ᱨᱮ ᱟᱹᱯᱤᱨᱚᱜ ᱠᱟᱱ ᱥᱟᱨ ᱜᱮ, ᱟᱨ ᱵᱟᱝ ᱫᱚ ᱧᱩᱛ ᱨᱮ ᱫᱟᱬᱟᱱ ᱢᱟᱨᱟᱝ ᱨᱳᱜᱽ, ᱢᱟᱦᱟᱢᱟᱨᱤ, ᱟᱨ ᱵᱟᱝ ᱫᱚ ᱛᱤᱠᱤᱱ ᱡᱚᱠᱷᱮᱡ ᱨᱮᱭᱟᱜ ᱫᱚᱨᱞᱚᱭᱮᱢ ᱵᱚᱛᱚᱨᱚᱜᱼᱟ᱾ ᱱᱚᱰᱮ ᱡᱩᱫᱤ ᱵᱚᱱ ᱧᱮᱞ ᱞᱮᱠᱷᱟᱡ, ᱢᱤᱢᱤᱫ ᱠᱟᱹᱞᱤ ᱨᱮ ᱵᱟᱨ ᱵᱟᱨ ᱢᱮᱱᱫᱟᱭ ᱡᱮ ᱚᱠᱚᱭ ᱴᱷᱮᱢ ᱵᱷᱚᱨᱥᱟᱣ ᱟᱠᱟᱱᱟ, ᱚᱠᱚᱭ ᱠᱟᱱᱟᱭ ᱤᱧ ᱨᱮᱱ ᱫᱚ, ᱚᱠᱚᱭ ᱠᱟᱱᱟᱭ ᱤᱧ ᱨᱮᱱ ᱨᱩᱠᱷᱤᱭᱟᱹᱭᱤᱡ ᱫᱚ? ᱱᱚᱰᱮ ᱵᱚᱱ ᱧᱮᱞ ᱫᱟᱲᱮᱭᱟᱜᱼᱟ, ᱤᱥᱥᱚᱨᱟᱜ ᱡᱤᱣᱮᱫ ᱠᱟᱛᱷᱟ ᱨᱮ ᱤᱥᱥᱚᱨ ᱨᱮᱱ ᱜᱩᱛᱤ ᱟᱵᱚ ᱵᱟᱰᱟᱭ ᱚᱪᱚ ᱵᱚᱱ ᱞᱟᱹᱜᱤᱫ ᱠᱟᱱᱟ᱾ ᱪᱮᱫ ᱵᱟᱰᱟᱭ ᱚᱪᱚ ᱵᱚᱱ ᱞᱟᱹᱜᱤᱫ ᱠᱩᱨᱩᱢᱩᱴᱩᱭᱮᱫ ᱠᱟᱱᱟ? ᱢᱮᱱᱫᱟᱭ, ᱵᱚᱛᱚᱨ ᱠᱷᱚᱱ ᱪᱤᱠᱟ ᱛᱮᱵᱚᱱ ᱥᱟᱹᱫᱷᱤᱱᱚᱜᱼᱟ? ᱵᱚᱛᱚᱨ ᱠᱷᱚᱱ ᱪᱤᱠᱟᱛᱮ ᱨᱩᱠᱷᱤᱭᱟᱹ ᱵᱚᱱ ᱧᱟᱢ ᱫᱟᱲᱮᱭᱟᱜᱼᱟ? ᱛᱮᱦᱮᱧ ᱮᱠᱮᱱ ᱢᱤᱫᱴᱮᱡ ᱠᱟᱛᱷᱟ ᱵᱚᱱ ᱪᱮᱫᱟ᱾ ᱟᱨ ᱚᱱᱟ ᱢᱤᱫᱴᱮᱡ ᱠᱟᱛᱷᱟ ᱫᱚ ᱪᱮᱫ ᱠᱟᱱᱟ? ᱡᱩᱫᱤ ᱵᱚᱛᱚᱨ ᱠᱷᱚᱱ ᱨᱩᱠᱷᱤᱭᱟᱹ ᱧᱟᱢ ᱞᱟᱹᱜᱤᱫ ᱡᱩᱫᱤ ᱵᱚᱱ ᱠᱩᱨᱩᱢᱩᱴᱩᱭᱮᱫ ᱠᱟᱱ ᱠᱷᱟᱡ, ᱪᱮᱫ ᱪᱤᱠᱟ ᱦᱩᱭᱩᱜ ᱛᱟᱵᱚᱱᱟ? ᱟᱹᱰᱤ ᱢᱚᱡᱽ ᱠᱟᱛᱷᱟ ᱤᱥᱚᱨᱟᱜ ᱠᱟᱛᱷᱟ ᱨᱮᱵᱚᱱ ᱧᱮᱞ ᱫᱟᱲᱮᱭᱟᱜᱼᱟ᱾ ᱥᱮᱨᱮᱧ ᱠᱚ ᱨᱮᱭᱟᱜ ᱚᱱᱟ 91 ᱦᱟᱹᱴᱤᱧ ᱨᱮᱭᱟᱜ ᱯᱟᱹᱦᱤᱞ ᱠᱟᱹᱞᱤ ᱟᱨ 5 ᱠᱟᱹᱞᱤ ᱵᱚᱱ ᱧᱮᱞ ᱞᱮᱠᱷᱟᱡ, ᱯᱟᱹᱦᱤᱞ ᱠᱟᱹᱞᱤ ᱨᱮ ᱱᱚᱝᱠᱟ ᱚᱞ ᱠᱟᱱᱟ, ᱟᱢ ᱫᱚ ᱪᱚᱴ ᱩᱛᱟᱹᱨᱤᱡᱟᱜ ᱟᱰ ᱦᱤᱨᱞᱟᱹ ᱨᱮᱭᱮᱢ ᱵᱮᱨᱮᱞᱚᱜ ᱠᱟᱱ ᱟᱨ ᱥᱟᱱᱟᱢ ᱫᱟᱲᱮᱭᱟᱱᱤᱭᱟᱜ ᱩᱢᱩᱞ ᱨᱮᱭᱮᱢ ᱰᱮᱨᱟᱜ ᱠᱟᱱ᱾ ᱱᱚᱰᱮ ᱡᱩᱫᱤ ᱱᱚᱣᱟ ᱥᱚᱨᱴ ᱛᱮᱵᱚᱱ ᱢᱮᱱ ᱞᱮᱠᱷᱟᱡ, ᱚᱱᱠᱟ ᱵᱟᱰᱟᱭᱚᱜ ᱠᱟᱱᱟ ᱡᱮ ᱵᱚᱛᱚᱨ ᱨᱩᱠᱷᱤᱭᱟᱹᱜ ᱞᱟᱹᱜᱤᱫ ᱩᱠᱩ ᱡᱟᱭᱜᱟ ᱨᱮᱭᱟᱜ ᱟᱴᱠᱟᱨ ᱛᱮᱜᱮ ᱟᱵᱚ ᱫᱚᱵᱚᱱ ᱨᱩᱠᱷᱤᱭᱟᱹᱜᱼᱟ᱾ ᱩᱠᱩ ᱡᱟᱭᱜᱟ, ᱱᱚᱣᱟ ᱫᱚ ᱵᱚᱱ ᱢᱮᱱ ᱫᱟᱲᱮᱭᱟᱜᱼᱟ ᱥᱤᱠᱨᱮᱴ ᱯᱞᱮᱥ, ᱡᱟᱭᱜᱟ ᱤᱥᱥᱚᱨ ᱴᱷᱮᱱ ᱵᱤᱛᱟᱹᱣ ᱞᱟᱹᱜᱤᱫ᱾ ᱱᱚᱰᱮ ᱪᱮᱫ ᱞᱮᱠᱟ ᱢᱮᱱᱫᱟᱭ? ᱟᱢ ᱚᱠᱚᱭ ᱫᱚ ᱥᱟᱱᱟᱢ ᱫᱟᱲᱮᱭᱟᱱᱤᱡᱟᱜ ᱩᱢᱩᱞ ᱨᱮᱭᱮᱢ ᱰᱮᱨᱟᱜ ᱠᱟᱱ᱾ ᱥᱟᱱᱟᱢ ᱫᱟᱲᱮᱭᱟᱱᱤᱡᱟᱜ ᱩᱢᱩᱞ ᱨᱮᱭᱮᱢ ᱰᱮᱨᱟᱜ ᱠᱟᱱ᱾ ᱥᱤᱥᱤᱨᱡᱟᱹᱣᱤᱡ ᱤᱥᱥᱚᱨ, ᱚᱠᱚᱭ ᱫᱚ ᱥᱟᱱᱟᱢ ᱫᱟᱲᱮ ᱤᱥᱥᱚᱨ ᱠᱟᱱᱟᱭ, ᱩᱱᱤᱭᱟᱜ ᱩᱢᱩᱞ ᱨᱮᱭᱮᱢ ᱰᱮᱨᱟᱜ ᱠᱟᱱ, ᱚᱸᱰᱮᱢ ᱪᱟᱞᱟᱜ ᱠᱟᱱᱟ, ᱚᱸᱰᱮᱢ ᱵᱟᱥᱟᱜ ᱠᱟᱱᱟ᱾ 5 ᱠᱟᱹᱞᱤ ᱨᱮ ᱚᱞ ᱠᱟᱱᱟ, ᱟᱢ ᱫᱚ ᱧᱤᱫᱟᱹ ᱨᱮᱭᱟᱜ ᱵᱷᱚᱭᱚᱱ ᱫᱚ ᱵᱟᱢ ᱵᱚᱛᱚᱨᱚᱜᱼᱟ, ᱟᱨ ᱵᱟᱝ ᱫᱚ ᱥᱤᱧ ᱨᱮ ᱟᱹᱯᱤᱨᱚᱜ ᱥᱟᱨ ᱜᱮ᱾ ᱫᱩᱥᱨᱮ ᱥᱚᱵᱫᱚ ᱨᱮ ᱵᱚᱱ ᱢᱮᱱ ᱞᱮᱠᱷᱟᱡ, ᱟᱢ ᱫᱚ ᱵᱟᱢ ᱵᱚᱛᱚᱨᱚᱜᱼᱟ᱾ ᱟᱢ ᱫᱚ ᱵᱟᱢ ᱵᱚᱛᱚᱨᱚᱜᱼᱟ, ᱡᱟᱦᱟᱱᱟᱜ ᱡᱤᱱᱤᱥ ᱜᱮ ᱵᱟᱢ ᱵᱚᱛᱚᱨᱚᱜᱼᱟ᱾ ᱚᱠᱟᱴᱟᱜ ᱛᱮ ᱵᱚᱛᱚᱨ ᱦᱤᱡᱩᱜ ᱠᱟᱱ, ᱚᱱᱟ ᱫᱚ ᱛᱤᱥ ᱨᱮᱜᱮ ᱟᱢ ᱨᱮ ᱵᱟᱭ ᱦᱟᱹᱣᱤ ᱫᱟᱲᱮᱭᱟᱢᱟ᱾ ᱫᱚ ᱛᱤᱱᱟᱹᱜ ᱟᱥᱟᱢᱵᱷᱮᱲ ᱥᱟᱹᱨᱤᱭᱟᱜ ᱵᱟᱰᱟᱭ ᱡᱤᱱᱤᱥ ᱠᱟᱱᱟ᱾ ᱛᱤᱨᱮ ᱟᱢ ᱢᱩᱥᱠᱤᱞᱟᱜ ᱮᱢ ᱥᱟᱢᱱᱟᱭᱮᱫ ᱠᱟᱱᱟ, ᱟᱭᱢᱟ ᱞᱮᱠᱟᱱᱟᱜ ᱠᱟᱴᱷᱤᱱᱟᱭ ᱨᱮ, ᱢᱩᱥᱠᱤᱞ ᱨᱮᱢ ᱯᱟᱲᱟᱜ ᱠᱟᱱ, ᱟᱭᱢᱟ ᱞᱮᱠᱟᱱᱟᱜ ᱨᱩᱣᱟᱹ ᱯᱟᱲᱟᱜ ᱠᱟᱱ, ᱟᱭᱢᱟ ᱞᱮᱠᱟᱱᱟᱜ ᱥᱚᱝᱜᱷᱚᱨᱥ ᱛᱟᱞᱟᱨᱮ ᱟᱢᱟᱜ ᱥᱚᱢᱚᱭᱮ ᱵᱤᱛᱟᱹᱜ ᱠᱟᱱ, ᱵᱮᱲᱦᱟᱭ ᱛᱮ ᱚᱠᱟ ᱥᱮᱫ ᱠᱷᱚᱱ ᱦᱚᱸ ᱨᱩᱠᱷᱤᱭᱟᱹ ᱨᱮᱭᱟᱜ ᱫᱩᱣᱟᱹᱨ ᱵᱟᱝ ᱡᱷᱤᱡᱩᱜ ᱞᱮᱠᱟ ᱜᱮᱢ ᱧᱮᱞᱮᱫ ᱠᱟᱱᱟ᱾ ᱢᱤᱫᱴᱮᱡ ᱢᱩᱥᱠᱤᱞᱟᱜ ᱦᱤᱡᱩᱜ ᱠᱟᱱᱟ, ᱤᱱᱟᱹ ᱛᱟᱭᱚᱢ ᱫᱚᱥᱟᱨᱟᱜ ᱦᱤᱡᱩᱜ ᱠᱟᱱᱟ, ᱮᱠ ᱠᱮ ᱵᱟᱫ ᱮᱠ᱾ ᱡᱤᱭᱚᱱ ᱨᱮ ᱟᱭᱢᱟ ᱞᱮᱠᱟᱱᱟᱜ ᱵᱚᱡᱷᱟ ᱟᱨ ᱞᱟᱸᱜᱟ ᱛᱮ ᱛᱤᱨᱮᱢ ᱯᱟᱲᱟᱜ ᱠᱟᱱ, ᱚᱱᱠᱟ ᱚᱠᱛᱮ ᱨᱮ ᱟᱹᱰᱤ ᱪᱤᱱᱛᱟᱹ ᱨᱮᱭᱟᱜ ᱵᱟᱛ, ᱟᱹᱰᱤ ᱡᱟᱹᱥᱛᱤ, ᱟᱹᱰᱤ ᱡᱟᱹᱥᱛᱤ ᱯᱟᱥᱮᱡ ᱵᱚᱱ ᱦᱩᱫᱤᱥ ᱫᱟ, ᱱᱤᱛᱚᱜ ᱫᱚ ᱪᱮᱫ ᱤᱧ ᱪᱤᱠᱟᱹᱭᱟ? ᱱᱤᱛᱚᱜ ᱫᱚ ᱚᱠᱟ ᱛᱮᱧ ᱪᱟᱞᱟᱜᱼᱟ? ᱤᱥᱚᱨᱟᱜ ᱠᱟᱛᱷᱟ ᱨᱮ ᱢᱤᱫᱴᱮᱡ ᱩᱠᱩ ᱡᱟᱭᱜᱟ ᱢᱮᱱᱟᱜᱼᱟ᱾ ᱚᱠᱟ ᱴᱷᱮᱢ ᱪᱟᱞᱟᱣ ᱫᱟᱲᱮᱭᱟᱜᱼᱟ᱾ ᱟᱨ ᱱᱚᱣᱟ ᱩᱠᱩ ᱡᱟᱭᱜᱟ ᱫᱚ ᱚᱠᱟᱨᱮ ᱢᱮᱱᱟᱜᱼᱟ, ᱚᱱᱟ ᱵᱟᱰᱟᱭ ᱦᱩᱭᱩᱜ ᱛᱟᱵᱚᱱᱟ᱾ ᱚᱠᱟᱨᱮ ᱦᱮᱱᱟᱜᱼᱟ ᱱᱚᱣᱟ ᱩᱠᱩ ᱡᱟᱭᱜᱟ ᱫᱚ? ᱱᱚᱣᱟ ᱡᱟᱭᱜᱟ ᱚᱠᱟ ᱴᱷᱮᱡ ᱫᱚ ᱤᱥᱥᱚᱨᱮᱢ ᱧᱟᱢ ᱫᱟᱲᱮᱣᱟᱭ, ᱚᱱᱟ ᱡᱟᱭᱜᱟ ᱫᱚ ᱚᱠᱟ ᱴᱷᱮᱡ ᱦᱮᱱᱟᱜᱼᱟ? ᱱᱟᱣᱟ ᱱᱤᱭᱚᱢ ᱨᱮ ᱯᱨᱚᱵᱷᱩ ᱡᱤᱥᱩ ᱢᱟᱹᱥᱤ ᱟᱡ ᱥᱮᱵᱟᱭᱮᱫ ᱠᱟᱱ ᱛᱟᱦᱮᱱ, ᱩᱱ ᱡᱚᱠᱷᱮᱡ ᱨᱚᱲ ᱠᱮᱫᱟᱭ ᱟᱨ ᱞᱟᱹᱭᱟᱫ ᱵᱚᱱᱟ, ᱪᱮᱫᱟᱜ ᱵᱚᱱᱟ᱾ ᱟᱡᱨᱮᱱ ᱪᱮᱞᱟ ᱠᱚ ᱢᱮᱛᱟᱜ ᱠᱚ ᱛᱟᱦᱮᱱᱟ᱾ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 6 ᱦᱟᱹᱴᱤᱧ ᱨᱮᱭᱟᱜ 6 ᱠᱟᱹᱞᱤ ᱠᱷᱚᱱ 8 ᱠᱟᱹᱞᱤ ᱨᱮ ᱚᱱᱟ ᱩᱠᱩ ᱴᱷᱟᱹᱭ ᱵᱟᱵᱚᱫ ᱛᱮ, ᱚᱱᱟ ᱩᱠᱩ ᱡᱟᱭᱜᱟ ᱵᱟᱵᱚᱫ ᱛᱮ ᱨᱚᱲ ᱠᱮᱫᱟ ᱟᱨ ᱱᱮᱣᱛᱟ ᱠᱮᱫ ᱠᱚᱣᱟᱭ᱾ ᱟᱡᱨᱮᱱ ᱪᱮᱞᱟᱭᱮ ᱱᱮᱣᱛᱟ ᱠᱮᱫ ᱠᱚᱣᱟ᱾ ᱟᱨ ᱚᱱᱟ ᱱᱮᱣᱛᱟ ᱛᱮ ᱟᱵᱚ ᱵᱚᱱ ᱪᱮᱫ ᱫᱟᱲᱮᱭᱟᱜᱼᱟ ᱡᱮ ᱩᱱᱤ ᱫᱚ ᱟᱵᱚ ᱦᱚᱸ ᱚᱸᱰᱮ ᱜᱮ ᱧᱮᱞ ᱥᱟᱱᱟᱭᱮᱫᱮ ᱠᱟᱱᱟ᱾ 6 ᱠᱟᱹᱞᱤ ᱨᱮ ᱱᱚᱝᱠᱟ ᱚᱞ ᱠᱟᱱᱟ, ᱢᱮᱱᱠᱷᱟᱱ ᱡᱟᱦᱟᱸ ᱛᱤᱱ ᱨᱮᱜᱮ ᱟᱢᱮᱢ ᱠᱚᱭ ᱡᱚᱝ ᱠᱷᱟᱱ, ᱟᱢ ᱫᱚ ᱟᱢᱟᱜ ᱚᱲᱟᱜ ᱵᱷᱤᱛᱨᱤ ᱨᱮ ᱵᱚᱞᱚᱜ ᱢᱮ ᱟᱨ ᱥᱤᱞᱯᱤ ᱥᱤᱧ ᱢᱮ ᱟᱨ ᱩᱠᱩ ᱨᱮ ᱧᱮᱧᱮᱞ ᱠᱟᱹᱱᱤᱡ ᱟᱯᱩᱢ ᱴᱷᱮᱱ ᱠᱚᱭ ᱡᱚᱝ ᱢᱮ᱾ ᱟᱨ ᱩᱠᱩ ᱨᱮ ᱧᱮᱧᱮᱞ ᱠᱟᱹᱱᱤᱡ ᱟᱯᱩᱢ ᱫᱚ ᱟᱢᱮ ᱠᱩᱲᱟᱹᱭᱮ ᱮᱢᱟᱢᱟ᱾ ᱡᱤᱥᱩ ᱢᱟᱹᱥᱤ ᱪᱮᱫ ᱢᱮᱱᱮᱫ ᱠᱟᱱ ᱛᱟᱦᱮᱱᱟ? ᱱᱚᱣᱟ ᱫᱚ ᱚᱱᱟ ᱜᱷᱚᱴᱱᱟ ᱠᱟᱱᱟ ᱛᱤᱨᱮ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚ ᱞᱟᱹᱭ ᱠᱚ ᱠᱟᱱ ᱛᱟᱦᱮᱱᱟ ᱡᱮ ᱡᱟᱦᱟᱸ ᱛᱤᱨᱮᱢ ᱠᱚᱭ ᱡᱚᱝ ᱠᱷᱟᱡ, ᱱᱚᱣᱟ ᱢᱤᱫᱴᱮᱡ ᱫᱷᱟᱨᱟ ᱠᱟᱱᱟ, ᱱᱚᱝᱠᱟᱢ ᱠᱚᱭ ᱡᱚᱝᱟ, ᱱᱚᱝᱠᱟᱢ ᱨᱚᱲᱟ᱾ ᱟᱨ ᱢᱮᱱᱠᱷᱟᱱ ᱠᱚᱭ ᱡᱚᱝ ᱪᱟᱞᱟᱜ ᱞᱟᱦᱟᱨᱮ ᱪᱮᱫᱟᱜ ᱵᱚᱱ ᱠᱚᱭ ᱡᱚᱝ ᱫᱟ, ᱚᱱᱟ ᱵᱟᱵᱚᱫ ᱛᱮ ᱨᱚᱲ ᱠᱮᱫᱟᱭ᱾ ᱪᱮᱫ ᱞᱮᱠᱟᱛᱮ ᱵᱮᱠᱛᱤᱜᱚᱛ ᱠᱚᱭ ᱡᱚᱝ ᱟᱹᱰᱤ ᱡᱟᱹᱨᱩᱲ ᱜᱮᱭᱟ, ᱤᱥᱥᱚᱨᱟᱜ ᱴᱷᱟᱹᱭ, ᱤᱥᱥᱚᱨᱟᱜ ᱩᱠᱩ ᱡᱟᱭᱜᱟ ᱧᱟᱢ ᱟᱹᱰᱤ ᱡᱟᱹᱨᱩᱲᱟ, ᱤᱥᱥᱚᱨ ᱚᱠᱟ ᱴᱷᱮᱡ ᱛᱟᱦᱮᱱ ᱠᱟᱱ ᱚᱸᱰᱮ ᱵᱚᱞᱚᱜ ᱟᱹᱰᱤ ᱡᱟᱹᱨᱩᱲᱟ, ᱚᱱᱟ ᱵᱟᱵᱚᱫ ᱛᱮ ᱢᱮᱱᱮᱫ᱾ ᱟᱨ ᱚᱱᱟ ᱤᱭᱟᱹᱛᱮ ᱢᱮᱱ ᱠᱮᱫᱟ, ᱡᱟᱦᱟᱸ ᱛᱤᱨᱮᱜᱮ ᱟᱢᱮᱢ ᱠᱚᱭ ᱡᱚᱝ, ᱟᱢ ᱫᱚ ᱟᱞᱚᱢ ᱵᱟᱰᱟᱭ ᱦᱚᱪᱚᱜᱼᱟ ᱡᱮ ᱟᱢ ᱫᱚᱢ ᱤᱥᱥᱚᱨ ᱴᱷᱮᱱᱮᱢ ᱠᱚᱭ ᱡᱚᱝ ᱠᱟᱱᱟ᱾ ᱦᱚᱲ ᱟᱞᱚᱢ ᱵᱟᱰᱟᱭ ᱦᱚᱪᱚ ᱠᱚᱣᱟ᱾ ᱡᱚᱝ ᱢᱮ᱾ ᱟᱢ ᱨᱮᱱ ᱟᱯᱩᱧ, ᱟᱢ ᱵᱟᱵᱟ, ᱟᱢ ᱚᱠᱚᱭ ᱥᱤᱨᱡᱟᱹᱣ ᱟᱠᱟᱫ ᱢᱮᱭᱟᱭ ᱟᱨ ᱟᱥᱚᱜ ᱠᱟᱱᱟᱭ ᱡᱮᱢᱚᱱ ᱟᱢ ᱩᱱᱤ ᱴᱷᱮᱱ ᱪᱟᱞᱟᱜ, ᱩᱱᱤᱢ ᱱᱮᱦᱚᱨᱟᱭ᱾ ᱥᱟᱹᱨᱤ ᱥᱟᱹᱨᱤ ᱱᱤᱭᱟᱹ ᱠᱚ ᱫᱤᱱ ᱵᱟᱵᱚᱫ ᱛᱮᱵᱚᱱ ᱜᱟᱞᱢᱟᱨᱟᱣ ᱞᱮᱠᱷᱟᱡ, ᱱᱤᱭᱟᱹ ᱠᱚ ᱫᱤᱱ ᱨᱮ ᱟᱢ ᱞᱟᱹᱜᱤᱫ ᱥᱮ ᱤᱧ ᱞᱟᱹᱜᱤᱫ, ᱟᱵᱚ ᱡᱚᱛᱚ ᱢᱟᱱᱣᱟ ᱠᱚ ᱞᱟᱹᱜᱤᱫ ᱪᱮᱫ ᱵᱚᱱ ᱵᱟᱰᱟᱭ ᱜᱮᱭᱟ? ᱡᱚᱛᱚ ᱠᱷᱚᱱ ᱢᱟᱨᱟᱝ ᱚᱣᱥᱚᱨ, ᱡᱚᱛᱚ ᱠᱷᱚᱱ ᱢᱟᱨᱟᱝ ᱚᱯᱚᱨᱪᱩᱱᱤᱴᱤ ᱮᱠᱮᱱ ᱱᱤᱭᱟᱹ ᱢᱚᱛᱚ ᱠᱟᱱ ᱜᱮᱭᱟ ᱡᱮ ᱟᱢ, ᱟᱢ ᱨᱮᱱ ᱥᱤᱥᱤᱨᱡᱟᱹᱣᱤᱡ ᱤᱥᱥᱚᱨ ᱵᱟᱵᱟ ᱥᱟᱶᱛᱮ ᱩᱱᱤᱭᱟᱜ ᱴᱷᱟᱹᱭ ᱨᱮ, ᱩᱱᱤ ᱚᱠᱟ ᱴᱷᱮᱡ ᱠᱩᱥᱤᱭᱟᱜᱼᱟᱭ, ᱩᱱᱤ ᱚᱠᱟ ᱴᱷᱮᱡ ᱟᱸᱡᱚᱢ ᱫᱟᱲᱮᱭᱟᱜᱼᱟᱭ, ᱚᱸᱰᱮ ᱪᱟᱞᱟᱣ ᱠᱟᱛᱮ ᱩᱱᱤ ᱥᱟᱶᱛᱮ ᱧᱟᱯᱟᱢᱚᱜ ᱢᱮ, ᱩᱱᱤ ᱜᱟᱞᱢᱟᱨᱟᱜ ᱢᱮ᱾ ᱟᱨ ᱱᱚᱣᱟ ᱜᱮ ᱡᱚᱛᱚ ᱠᱷᱚᱱ ᱥᱚᱨᱚᱥ ᱡᱤᱱᱤᱥ ᱠᱟᱱᱟ᱾ ᱱᱚᱣᱟ ᱫᱷᱟᱹᱨᱛᱤ ᱨᱮ ᱟᱢ ᱛᱤᱱᱟᱹᱜ ᱦᱚᱲᱮᱢ ᱵᱟᱧᱪᱟᱣ ᱠᱮᱫᱮᱭᱟᱢ, ᱱᱚᱣᱟ ᱫᱷᱟᱹᱨᱛᱤ ᱨᱮ ᱛᱤᱱᱟᱹᱜ ᱟᱭᱢᱟ ᱦᱚᱲᱮᱢ ᱯᱨᱚᱪᱟᱨ ᱠᱮᱫ ᱠᱚᱣᱟ, ᱚᱱᱟ ᱠᱷᱚᱱ ᱡᱟᱹᱥᱛᱤ ᱤᱥᱥᱚᱨ ᱫᱚ ᱛᱤᱦᱤᱧ ᱫᱚ ᱟᱵᱚ ᱢᱤᱫ ᱠᱚᱣᱟᱜ ᱡᱤᱭᱚᱱ ᱨᱮ ᱱᱚᱣᱟ ᱧᱮᱞ ᱥᱟᱱᱟᱭᱮᱫᱮ ᱠᱟᱱᱟ, ᱡᱮᱢᱚᱱ ᱟᱵᱚ ᱫᱚ ᱤᱥᱥᱚᱨ ᱴᱷᱮᱱ ᱵᱚᱱ ᱥᱩᱨᱩᱜᱼᱟ᱾ ᱵᱮᱠᱛᱤᱜᱚᱛ ᱞᱮᱠᱟᱛᱮ ᱤᱧᱟᱹᱜ ᱡᱤᱭᱚᱱ ᱞᱟᱹᱜᱤᱫ ᱡᱚᱛᱚ ᱠᱷᱚᱱ ᱢᱟᱨᱟᱝᱟᱜ ᱤᱥᱥᱚᱨ ᱚᱠᱟᱴᱟᱜ ᱠᱷᱚᱡᱚᱜ ᱠᱟᱱᱟ, ᱚᱱᱟ ᱫᱚ ᱱᱤᱭᱟᱹ ᱠᱟᱱ ᱜᱮᱭᱟ ᱡᱮ ᱤᱧ ᱡᱮᱢᱚᱱ ᱡᱟᱹᱥᱛᱤ ᱠᱷᱚᱱ ᱡᱟᱹᱥᱛᱤ ᱥᱚᱢᱚᱭ ᱤᱥᱥᱚᱨᱟᱜ ᱴᱷᱟᱹᱭ ᱨᱮ, ᱤᱥᱥᱚᱨ ᱥᱟᱶᱛᱮ ᱜᱟᱞᱢᱟᱨᱟᱣ ᱞᱟᱹᱜᱤᱫ, ᱤᱥᱥᱚᱨ ᱥᱟᱶᱛᱮ ᱜᱟᱯᱟᱞᱢᱟᱨᱟᱣ ᱞᱟᱹᱜᱤᱫ ᱡᱮᱢᱚᱱᱤᱧ ᱛᱟᱦᱮᱱ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱠᱚᱭᱡᱚᱝ ᱨᱮᱭᱟᱜ ᱨᱚᱦᱚᱥᱭᱚ, ᱠᱚᱭᱡᱚᱝ ᱨᱮᱭᱟᱜ ᱥᱤᱠᱨᱮᱴ ᱫᱚ ᱱᱚᱣᱟ ᱠᱟᱱ ᱜᱮᱭᱟ ᱡᱮ ᱟᱢ ᱩᱠᱩ ᱨᱮ ᱢᱮᱱᱟᱭ ᱥᱤᱥᱤᱨᱡᱟᱹᱣᱤᱡ ᱵᱟᱵᱟ ᱴᱷᱮᱱ, ᱵᱟᱵᱟ ᱥᱟᱶᱛᱮ, ᱥᱤᱥᱤᱨᱡᱟᱹᱣ ᱥᱟᱶᱛᱮ ᱩᱱᱤ ᱥᱟᱢᱟᱝ ᱨᱮᱢ ᱠᱚᱭ ᱡᱚᱝ ᱫᱟ᱾ ᱮᱠᱮᱱ ᱵᱟᱵᱟᱣᱟᱜ ᱩᱠᱩ ᱴᱷᱟᱹᱭ ᱨᱮᱜᱮ ᱟᱵᱚ ᱫᱚ ᱟᱵᱚᱣᱟᱜ ᱥᱟᱹᱨᱤᱭᱟᱜ ᱠᱚᱵᱚᱱ ᱡᱟᱹᱦᱤᱨ ᱫᱟᱲᱮᱭᱟᱜᱼᱟ᱾ ᱢᱮᱛᱟᱜ ᱢᱮ, ᱤᱧ ᱪᱮᱫ, ᱤᱧᱟᱹᱜ ᱡᱤᱭᱚᱱ ᱨᱮᱭᱟᱜ ᱛᱤᱱᱟᱹᱜ ᱢᱚᱡᱽ ᱡᱤᱱᱤᱥ ᱠᱟᱱᱟ, ᱛᱤᱱᱟᱹᱜ ᱵᱟᱹᱲᱤᱡ ᱡᱤᱱᱤᱥ ᱠᱟᱱᱟ, ᱤᱧᱟᱹᱜ ᱡᱤᱭᱚᱱ ᱨᱮ ᱛᱤᱱᱟᱹᱜ ᱡᱟᱹᱥᱛᱤ ᱤᱥᱥᱚᱨᱤᱧ ᱥᱮᱸᱫᱽᱨᱟᱭᱮᱫᱮ ᱠᱟᱱᱟ, ᱛᱤᱱᱟᱹᱜ ᱵᱟᱹᱧ ᱥᱮᱸᱫᱽᱨᱟ ᱫᱟᱲᱮᱣᱟᱭ ᱠᱟᱱᱟ, ᱛᱤᱱᱟᱹᱜ ᱡᱟᱹᱥᱛᱤ ᱩᱱᱤ ᱥᱟᱢᱟᱝ ᱨᱮ ᱡᱤᱭᱚᱱ ᱪᱮᱫ ᱞᱮᱠᱟᱱᱟᱜ ᱠᱟᱱᱟ, ᱚᱱᱟ ᱫᱚ ᱮᱠᱮᱱ ᱩᱠᱩ ᱡᱟᱭᱜᱟ ᱨᱮᱜᱮ, ᱚᱠᱟ ᱴᱷᱮᱡ ᱤᱥᱥᱚᱨᱮ ᱛᱟᱦᱮᱱ ᱠᱟᱱ, ᱚᱠᱟ ᱴᱷᱮᱡ ᱟᱢ ᱩᱱᱤ ᱥᱟᱶᱛᱮᱢ ᱜᱟᱞᱢᱟᱨᱟᱣ ᱮᱢ ᱢᱮᱱᱮᱫ ᱠᱟᱱ, ᱠᱚᱭ ᱡᱚᱝ ᱮᱢ ᱢᱮᱱᱮᱫ ᱠᱟᱱ, ᱮᱠᱮᱱ ᱚᱸᱰᱮ ᱜᱮ ᱟᱢ ᱫᱚ ᱟᱢᱟᱜ ᱥᱟᱹᱨᱤ, ᱤᱧᱟᱹᱜ ᱥᱟᱹᱨᱤᱭᱟᱜ ᱠᱚ ᱤᱧ ᱡᱟᱹᱦᱤᱨ ᱫᱟᱲᱮᱭᱟᱜᱼᱟ, ᱥᱚᱫᱚᱨ ᱫᱟᱲᱮᱭᱟᱜᱼᱟ᱾ ᱩᱠᱩ ᱡᱟᱭᱜᱟ ᱨᱮᱜᱮ ᱟᱵᱚᱣᱟᱜ ᱯᱟᱹᱛᱭᱟᱹᱣ ᱵᱷᱚᱨᱥᱟᱭ ᱪᱮᱫ ᱫᱟᱲᱮᱭᱟᱜᱼᱟ᱾ ᱟᱢᱮᱢ ᱯᱟᱹᱛᱭᱟᱹᱜ ᱠᱟᱱ, ᱟᱵᱚ ᱡᱚᱛᱚ ᱦᱚᱲ ᱤᱥᱥᱚᱨ ᱨᱮᱵᱚᱱ ᱯᱟᱹᱛᱭᱟᱹᱜ ᱠᱟᱱᱟ᱾ ᱟᱵᱚ ᱢᱤᱢᱤᱫ ᱦᱚᱲ ᱠᱚᱣᱟᱜ ᱯᱟᱹᱛᱭᱟᱹᱣ ᱨᱮᱭᱟᱜ ᱵᱷᱚᱨᱥᱟ ᱫᱚ ᱩᱱ ᱨᱮᱜᱮ ᱪᱮᱫᱟᱭ, ᱛᱤᱨᱮ ᱤᱥᱥᱚᱨ ᱴᱷᱮᱱ ᱩᱠᱩ ᱡᱟᱭᱜᱟ ᱨᱮ ᱥᱚᱢᱚᱭ ᱠᱷᱮᱢᱟᱣ ᱞᱟᱹᱜᱤᱫ, ᱥᱚᱢᱚᱭ ᱵᱤᱛᱟᱹᱣ ᱞᱟᱹᱜᱤᱫ ᱟᱡ ᱮᱢᱚᱜᱼᱟ᱾ ᱤᱥᱥᱚᱨ ᱴᱷᱮᱱ ᱛᱷᱚᱲᱟ ᱥᱚᱢᱚᱭ ᱡᱩᱫᱤ ᱮᱢ ᱵᱤᱛᱟᱹᱣ ᱠᱷᱟᱡ, ᱤᱥᱥᱚᱨ ᱨᱮ ᱛᱷᱚᱲᱟ ᱜᱟᱱ ᱜᱮ ᱵᱷᱚᱨᱥᱟ ᱟᱢ ᱴᱷᱮᱱ ᱛᱟᱦᱮᱱ ᱛᱟᱢᱟ᱾ ᱤᱥᱥᱚᱨ ᱴᱷᱮᱱ ᱡᱩᱫᱤ ᱡᱟᱹᱥᱛᱤ ᱥᱚᱢᱚᱭᱮᱢ ᱵᱤᱛᱟᱹᱣ ᱠᱷᱟᱡ, ᱛᱚᱵᱮ ᱫᱚ ᱴᱷᱮᱱ ᱡᱟᱹᱥᱛᱤ ᱜᱮᱢ ᱵᱷᱚᱨᱥᱟ ᱫᱟᱲᱮᱭᱟᱜᱼᱟ᱾ ᱟᱨ ᱡᱩᱫᱤᱢ ᱢᱮᱱᱮᱫ ᱠᱟᱱᱟ ᱡᱮ ᱤᱧ ᱴᱷᱮᱱ ᱢᱟ ᱥᱚᱢᱚᱭ ᱜᱮ ᱵᱟᱹᱱᱩᱜ ᱤᱥᱥᱚᱨ ᱥᱟᱶᱛᱮ ᱠᱚᱭ ᱡᱚᱝ ᱞᱟᱹᱜᱤᱫ, ᱡᱩᱫᱤᱢ ᱢᱮᱱᱫᱟᱢ ᱥᱚᱢᱚᱭ ᱜᱮ ᱵᱟᱹᱱᱩᱜ ᱛᱤᱧ ᱠᱷᱟᱱ, ᱛᱚᱵᱮ ᱫᱚ ᱤᱧ ᱵᱷᱚᱨᱥᱟ ᱞᱟᱹᱜᱤᱫ ᱛᱮ ᱟᱹᱰᱤ ᱠᱷᱟᱹᱴᱤ ᱛᱮᱧ ᱞᱟᱹᱭᱟᱢ ᱠᱟᱱᱟ ᱡᱮ ᱤᱥᱥᱚᱨ ᱴᱷᱮᱱ ᱪᱮᱫ ᱜᱮ ᱵᱷᱚᱨᱥᱟ ᱵᱟᱝ ᱛᱟᱦᱮᱱ ᱛᱟᱢᱟ᱾ ᱮᱱᱛᱮ ᱤᱥᱥᱚᱨ ᱴᱷᱮᱱ ᱥᱚᱢᱚᱭ ᱥᱯᱮᱱᱰ ᱞᱟᱹᱜᱤᱫ ᱟᱢ ᱴᱷᱮᱱ ᱥᱚᱢᱚᱭ ᱵᱟᱹᱱᱩᱜᱼᱟ᱾ ᱱᱚᱰᱮ ᱥᱮᱨᱮᱧ ᱠᱚ ᱨᱮᱭᱟᱜ 91 ᱦᱟᱹᱴᱤᱧ ᱨᱮ ᱤᱥᱥᱚᱨ ᱨᱮᱱ ᱜᱩᱛᱤ ᱫᱤᱥᱟᱹ ᱦᱚᱪᱚ ᱵᱚᱱ ᱠᱟᱱᱟᱭ᱾ ᱟᱢ ᱚᱠᱚᱭ ᱫᱚ ᱥᱟᱱᱟᱢ ᱫᱟᱲᱮᱭᱟᱱᱤᱡ ᱟᱜ ᱩᱢᱩᱞ ᱨᱮᱢ ᱰᱮᱨᱟᱜ ᱠᱟᱱ, ᱟᱢ ᱫᱚ ᱵᱟᱢ ᱵᱚᱛᱚᱨᱚᱜᱼᱟ᱾ ᱟᱫᱚ ᱱᱤᱛᱚᱜ ᱩᱠᱩ ᱡᱟᱭᱜᱟ ᱨᱮ ᱤᱥᱥᱚᱨ ᱴᱷᱮᱱ ᱵᱚᱱ ᱪᱟᱞᱟᱜ ᱠᱟᱱ, ᱱᱤᱛᱚᱜ ᱤᱥᱥᱚᱨ ᱥᱟᱶᱛᱮ ᱠᱚᱭᱡᱚᱝ ᱨᱮᱭᱟᱜ ᱡᱚᱥ ᱥᱮ ᱩᱫᱽᱫᱮᱥᱥᱚ ᱫᱚ ᱪᱮᱫ ᱦᱩᱭᱩᱜ ᱡᱟᱹᱨᱩᱲ ᱠᱟᱱᱟ? ᱪᱮᱫ ᱦᱩᱭᱩᱜ ᱡᱟᱹᱨᱩᱲ ᱠᱟᱱᱟ? ᱢᱟᱛᱷᱟᱭ ᱚᱱᱟ 6 ᱦᱟᱹᱴᱤᱧ ᱨᱮᱭᱟᱜ 7 ᱠᱟᱹᱞᱤ ᱨᱮᱵᱚᱱ ᱯᱟᱲᱦᱟᱣ ᱞᱮᱠᱷᱟᱡ, ᱡᱤᱥᱩ ᱚᱸᱰᱮ ᱱᱚᱣᱟ ᱦᱚᱸ ᱨᱚᱲ ᱞᱮᱫᱟᱭ, "ᱟᱨ ᱠᱚᱭᱡᱚᱝ ᱨᱮ ᱵᱚᱸᱜᱟᱱ ᱦᱚᱲ ᱠᱚ ᱞᱮᱠᱟ ᱟᱞᱚᱯᱮ ᱵᱚᱠᱛᱟᱜᱼᱟ᱾" ᱵᱟᱵᱚᱫ ᱛᱮᱫᱚ ᱡᱟᱹᱥᱛᱤ ᱫᱚ ᱵᱟᱹᱧ ᱨᱚᱲᱟ ᱱᱚᱰᱮ, ᱥᱮ ᱵᱚᱸᱜᱟᱱ ᱦᱚᱲ ᱠᱚ ᱪᱮᱫ ᱞᱮᱠᱟ ᱠᱚ ᱵᱚᱠᱛᱟᱜ ᱠᱟᱱᱟ, ᱚᱱᱟ ᱦᱚᱸ ᱵᱟᱹᱧ ᱨᱚᱲᱟ᱾ ᱢᱮᱱᱠᱷᱟᱱ ᱱᱚᱰᱮ ᱚᱞ ᱠᱟᱱᱟ, ᱡᱤᱥᱩ ᱢᱟᱹᱥᱤ ᱟᱡ ᱛᱮᱡ ᱜᱮ ᱢᱮᱱ ᱞᱮᱫᱟᱭ, "ᱟᱨ ᱠᱚᱭᱡᱚᱝ ᱨᱮ ᱵᱚᱸᱜᱟᱱ ᱦᱚᱲ ᱠᱚ ᱞᱮᱠᱟ ᱟᱞᱚᱯᱮ ᱵᱚᱠᱛᱟᱜᱼᱟ᱾ ᱩᱱᱠᱩ ᱫᱚᱠᱚ ᱵᱩᱡᱷᱟᱹᱣ ᱮᱫᱟ, ᱟᱭᱢᱟ ᱠᱟᱛᱷᱟ ᱠᱚ ᱨᱚᱲ ᱛᱮ, ᱡᱩᱫᱤ ᱡᱟᱹᱥᱛᱤᱧ ᱨᱚᱲ ᱞᱮᱠᱷᱟᱡ, ᱟᱭᱢᱟ ᱠᱟᱛᱷᱟ ᱠᱚ ᱨᱚᱲ ᱛᱮ ᱠᱚᱭᱡᱚᱝ ᱟᱸᱡᱚᱢᱚᱜ ᱛᱟᱠᱚᱣᱟ᱾" ᱱᱚᱣᱟ ᱠᱟᱹᱞᱤ ᱨᱮ ᱢᱤᱫᱴᱮᱡ ᱠᱷᱟᱥ ᱵᱤᱪᱟᱨ ᱦᱮᱱᱟᱜᱼᱟ᱾ ᱱᱩᱠᱩ ᱚᱠᱚᱭ ᱫᱚ ᱩᱱ ᱡᱚᱠᱷᱮᱡ ᱡᱤᱥᱩ ᱥᱮᱵᱟᱭᱮᱫ ᱠᱟᱱ ᱛᱟᱦᱮᱱᱟ, ᱩᱱ ᱡᱚᱠᱷᱮᱡ ᱯᱷᱟᱹᱥᱭᱟᱹᱨᱟᱹ ᱠᱚ ᱛᱟᱦᱮᱸ ᱠᱟᱱᱟ, ᱡᱤᱦᱩᱫᱤ ᱠᱚ ᱛᱟᱦᱮᱸ ᱠᱟᱱᱟ, ᱚᱠᱚᱭ ᱫᱚ ᱤᱥᱥᱚᱨ ᱨᱮ ᱵᱟᱠᱚ ᱵᱷᱚᱨᱥᱟᱜ ᱠᱟᱱ ᱛᱟᱦᱮᱱᱟ, ᱩᱫᱩᱜᱚᱜ ᱠᱟᱱ ᱛᱟᱦᱮᱱᱟ ᱠᱚ ᱡᱮ ᱤᱥᱥᱚᱨ ᱠᱚ ᱵᱟᱰᱟᱭ, ᱢᱮᱱᱠᱷᱟᱱ ᱠᱚᱭᱡᱚᱝ ᱨᱮ ᱤᱥᱥᱚᱨ ᱞᱟᱹᱜᱤᱫ ᱛᱮᱫᱚ ᱵᱟᱝ, ᱢᱮᱱᱠᱷᱟᱱ ᱚᱠᱚᱭ ᱦᱚᱲ ᱠᱚ ᱟᱰᱮ ᱯᱟᱥᱮ ᱨᱮᱠᱚ ᱛᱟᱦᱮᱱ ᱠᱟᱱ ᱛᱟᱦᱮᱱ, ᱩᱱᱠᱩ ᱩᱫᱩᱜ ᱠᱚ ᱞᱟᱹᱜᱤᱫ ᱟᱭᱢᱟ ᱟᱭᱢᱟ ᱠᱟᱛᱷᱟ ᱠᱚ ᱨᱚᱲᱟ᱾ ᱦᱚᱲ ᱟᱸᱡᱚᱢ ᱦᱚᱪᱚ ᱠᱚ ᱞᱟᱹᱜᱤᱫ ᱟᱭᱢᱟ ᱢᱤᱫᱴᱮᱡ ᱠᱟᱛᱷᱟ ᱜᱮ ᱠᱚ ᱨᱚᱲᱮᱫ ᱠᱟᱱ ᱛᱟᱦᱮᱸ ᱠᱟᱱᱟ᱾ ᱟᱨ ᱚᱱᱠᱟ ᱡᱚᱠᱷᱮ ᱨᱮ ᱡᱤᱥᱩᱭ ᱢᱮᱱ ᱠᱮᱫᱟ, ᱩᱱᱠᱩ ᱠᱚ ᱱᱚᱣᱟ ᱦᱩᱫᱤᱥ ᱛᱮᱠᱚ ᱠᱚᱭ ᱡᱚᱝ ᱫᱟ, ᱟᱢ ᱚᱱᱠᱟ ᱟᱞᱚᱢ ᱠᱚᱭ ᱡᱚᱝᱟ᱾ ᱟᱫᱚ ᱱᱚᱣᱟ ᱵᱟᱲᱟᱭ ᱠᱟᱱᱟ, ᱪᱮᱫ ᱠᱚᱭ ᱡᱚᱝ ᱛᱮ ᱩᱱᱠᱩ ᱫᱚ ᱤᱥᱥᱚᱨ ᱠᱚ ᱤᱢᱯᱨᱮᱥ ᱫᱤ ᱠᱟᱱ ᱛᱟᱦᱮᱱᱟ? ᱪᱮ ᱟᱭᱢᱟ ᱠᱟᱛᱷᱟ ᱨᱚᱲ ᱛᱮ ᱤᱥᱥᱚᱨ ᱫᱚ ᱯᱨᱚᱵᱷᱟᱵᱤᱛᱚᱜᱼᱟ? ᱤᱧ ᱠᱚᱭ ᱡᱚᱝ ᱵᱟᱵᱚᱫ ᱛᱮᱧ ᱜᱟᱞᱢᱟᱨᱟᱜ ᱠᱟᱱᱟ, ᱚᱱᱟ ᱩᱠᱩ ᱡᱟᱭᱜᱟ ᱨᱮ ᱤᱥᱥᱚᱨ ᱥᱟᱶᱛᱮ ᱞᱟᱹᱜᱤᱫ ᱛᱮᱧ ᱜᱟᱞᱢᱟᱨᱟᱜ ᱠᱟᱱᱟ᱾ ᱪᱮ ᱤᱥᱥᱚᱨ ᱫᱚ ᱟᱵᱚᱣᱟᱜ ᱠᱚᱭ ᱡᱚᱝ ᱛᱮ, ᱟᱢᱟᱜ ᱠᱚᱭ ᱡᱚᱝ ᱥᱮ ᱤᱧᱟᱹᱜ ᱠᱚᱭ ᱡᱚᱝ ᱛᱮ ᱯᱨᱚᱵᱷᱟᱵᱤᱛᱚᱜᱼᱟ? ᱤᱥᱥᱚᱨᱟᱜ ᱠᱟᱛᱷᱟ ᱨᱮ ᱡᱩᱫᱤ ᱵᱚᱱ ᱯᱟᱲᱦᱟᱣ ᱞᱮᱠᱷᱟᱡ, ᱟᱵᱚ ᱵᱚᱱ ᱟᱹᱰᱤ ᱵᱮᱥ ᱛᱮ, ᱟᱢ ᱥᱮ ᱤᱧ ᱠᱚᱭ ᱡᱚᱝ ᱛᱮ ᱛᱤᱥ ᱦᱚᱸ ᱤᱥᱥᱚᱨ ᱫᱚ ᱵᱟᱞᱟᱝ ᱠᱩᱥᱤ ᱚᱪᱚ ᱫᱟᱲᱮᱣᱟᱭᱟ, ᱵᱟᱞᱟᱝ ᱤᱢᱯᱨᱮᱥ ᱫᱟᱲᱮᱣᱟᱭᱟ᱾ ᱡᱩᱫᱤ ᱟᱵᱚᱣᱟᱜ ᱠᱚᱭ ᱡᱚᱝ ᱛᱮ ᱩᱱᱤ ᱵᱟᱭ ᱤᱢᱯᱨᱮᱥᱚᱜ ᱠᱟᱱ ᱠᱷᱟᱡ, ᱵᱟᱭ ᱠᱩᱥᱤᱜ ᱠᱟᱱ ᱠᱷᱟᱡ, ᱛᱚᱵᱮ ᱟᱵᱚ ᱫᱚ ᱪᱮᱫᱟᱜ ᱵᱚᱱ ᱠᱚᱭ ᱡᱚᱝ ᱮᱫᱟ? ᱛᱤᱦᱤᱧ ᱱᱚᱣᱟ ᱠᱟᱛᱷᱟ ᱟᱯᱮ ᱥᱟᱢᱟᱝ ᱨᱮ ᱞᱟᱹᱭ ᱥᱟᱱᱟᱭᱤᱫᱤᱧ ᱠᱟᱱᱟ᱾ ᱠᱚᱭ ᱡᱚᱝ ᱫᱚ ᱟᱵᱚᱣᱟᱜ ᱫᱷᱟᱨᱟ ᱫᱚ ᱵᱟᱝ ᱠᱟᱱᱟ᱾ ᱠᱚᱭ ᱡᱚᱝ ᱫᱚ ᱤᱥᱥᱚᱨᱟᱜ ᱫᱷᱟᱨᱟ, ᱤᱥᱥᱚᱨᱟᱜ ᱛᱟᱹᱨᱤᱠᱟ ᱠᱟᱱᱟ, ᱚᱠᱟᱴᱟᱜ ᱛᱮ ᱩᱱᱤ ᱟᱵᱚ ᱟᱡ ᱥᱟᱶᱛᱮ ᱛᱚᱞ ᱠᱟᱛᱮ ᱫᱚᱦᱚ ᱟᱠᱟᱫ ᱵᱚᱱᱟ᱾ ᱟᱨ ᱢᱤᱫ ᱫᱚᱢ ᱤᱧ ᱨᱚᱲᱮᱫ ᱛᱟᱵᱚᱱᱟ, ᱠᱚᱭ ᱡᱚᱝ ᱫᱚ, ᱠᱚᱭ ᱡᱚᱝ ᱦᱚᱛᱮ ᱛᱮ ᱟᱵᱚ ᱫᱚ ᱤᱥᱥᱚᱨ ᱫᱚ ᱵᱟᱵᱚᱱ ᱤᱢᱯᱨᱮᱥ ᱫᱤ ᱠᱟᱱᱟ, ᱵᱟᱵᱚᱱ ᱯᱨᱚᱵᱷᱟᱵᱤᱛ ᱫᱤ ᱠᱟᱱᱟ, ᱢᱮᱱᱠᱷᱟᱱ ᱠᱚᱭ ᱡᱚᱝ ᱫᱚ ᱤᱥᱥᱚᱨᱟᱜ ᱚᱱᱠᱟᱱᱟᱜ ᱫᱷᱟᱨᱟ ᱠᱟᱱ ᱛᱟᱭᱟ, ᱤᱥᱥᱚᱨᱟᱜ ᱛᱟᱹᱨᱤᱠᱟ ᱠᱟᱱᱟ, ᱚᱠᱟᱴᱟᱜ ᱛᱮ ᱩᱱᱤ ᱟᱡ ᱤᱥᱥᱚᱨ, ᱩᱱᱤ ᱟᱵᱚ ᱟᱡ ᱥᱟᱶ ᱛᱚᱞ ᱠᱟᱛᱮ ᱫᱚᱦᱚ ᱟᱠᱟᱫ ᱵᱚᱱᱟ᱾ ᱟᱡ ᱥᱟᱶᱛᱮ ᱛᱚᱞ ᱠᱟᱛᱮ ᱫᱚᱦᱚ ᱟᱠᱟᱫ ᱵᱚᱱᱟ᱾ ᱡᱮᱢᱚᱱ ᱚᱠᱟᱴᱟᱜ ᱟᱡ ᱮ ᱪᱤᱠᱟᱹᱭᱮᱫ ᱠᱟᱱ, ᱚᱱᱟᱨᱮ ᱡᱮᱢᱚᱱ ᱟᱵᱚ ᱦᱚᱸᱵᱚᱱ ᱥᱮᱞᱮᱫᱚᱜ᱾ ᱟᱞᱚᱵᱚᱱ ᱦᱤᱲᱤᱧ ᱢᱟ, ᱤᱥᱚᱨ ᱚᱠᱟᱴᱟᱜ ᱪᱤᱠᱟᱹᱭ ᱢᱮᱱᱫᱟ, ᱚᱱᱟ ᱫᱚ ᱟᱵᱚ ᱫᱚ ᱠᱚᱭᱡᱚᱝ ᱦᱚᱛᱮᱛᱮ ᱵᱟᱵᱚᱱ ᱵᱚᱫᱚᱞ ᱫᱟᱲᱮᱭᱟᱜᱼᱟ᱾ ᱡᱟᱹᱨᱩᱲ, ᱡᱩᱫᱤ ᱤᱥᱚᱨᱟᱜ ᱥᱟᱱᱟ ᱦᱮᱱᱟᱜᱼᱟ, ᱚᱱᱟ ᱥᱟᱱᱟ ᱞᱮᱠᱟᱛᱮ ᱵᱚᱱ ᱠᱚᱭᱡᱚᱝ ᱞᱮᱠᱷᱟᱡ, ᱟᱵᱚ ᱵᱚᱱ ᱟᱴᱠᱟᱨ ᱧᱟᱢᱟ ᱡᱮ ᱤᱧ ᱠᱚᱭᱡᱚᱝ ᱞᱮᱫᱟ ᱟᱨ ᱤᱥᱚᱨ ᱤᱧᱟᱹᱜ ᱠᱟᱛᱷᱟᱭ ᱟᱸᱡᱚᱢ ᱠᱮᱫᱟ᱾ ᱠᱚᱭᱡᱚᱝ ᱦᱚᱛᱮᱛᱮ ᱤᱥᱚᱨ ᱫᱚ ᱟᱵᱚ ᱫᱚ ᱵᱟᱵᱚᱱ ᱯᱨᱚᱵᱷᱟᱵᱤᱛ ᱫᱤ ᱠᱟᱱᱟ, ᱵᱟᱵᱚᱱ ᱤᱢᱯᱨᱮᱥ ᱫᱤ ᱠᱟᱱᱟ᱾ ᱤᱢᱯᱨᱮᱥ ᱞᱟᱹᱜᱤᱫ ᱫᱚ ᱟᱞᱚᱵᱚᱱ ᱠᱚᱭᱡᱚᱝ ᱢᱟ᱾ ᱮᱱᱛᱮ ᱠᱚᱭᱡᱚᱝ ᱫᱚ ᱤᱥᱚᱨᱟᱜ ᱛᱟᱹᱨᱤᱠᱟ ᱠᱟᱱᱟ, ᱚᱠᱟᱴᱟᱜ ᱛᱮ ᱩᱱᱤ ᱟᱵᱚᱭᱮ ᱛᱚᱞ ᱟᱠᱟᱫ ᱵᱚᱱᱟ, ᱥᱟᱶᱛᱮ ᱛᱚᱞ ᱟᱠᱟᱫ ᱵᱚᱱᱟ᱾ ᱪᱮᱫ ᱪᱤᱠᱟᱹᱭ ᱞᱟᱹᱜᱤᱫ? ᱟᱡ ᱚᱠᱟᱴᱟᱜ ᱱᱚᱣᱟ ᱫᱷᱟᱹᱨᱛᱤ ᱨᱮ ᱪᱤᱠᱟᱹᱭᱮᱫ ᱠᱟᱱ, ᱚᱱᱟᱨᱮ ᱡᱮᱢᱚᱱ ᱟᱵᱚ ᱦᱚᱸᱵᱚᱱ ᱥᱮᱞᱮᱫᱚᱜ ᱟᱨ ᱩᱱᱤᱭᱟᱜ ᱥᱟᱱᱟ ᱞᱮᱠᱟᱛᱮ ᱡᱮᱢᱚᱱ ᱵᱚᱱ ᱠᱚᱭᱡᱚᱝ᱾ ᱩᱱᱤᱭᱟᱜ ᱡᱟᱭᱜᱟ ᱨᱮ, ᱥᱤᱨᱡᱟᱹᱣᱤᱡ ᱤᱥᱚᱨ ᱵᱟᱵᱟᱣᱟᱜ ᱡᱟᱭᱜᱟ ᱨᱮ, ᱩᱠᱩ ᱡᱟᱭᱜᱟ ᱨᱮ, ᱩᱱᱤ ᱥᱟᱶᱛᱮ ᱥᱚᱢᱚᱭ ᱵᱤᱛᱟᱹᱣ ᱞᱮᱠᱷᱟᱱ ᱟᱵᱚ ᱫᱚ ᱤᱥᱚᱨᱟᱜ ᱥᱩᱞᱩᱠ ᱵᱚᱱ ᱟᱴᱠᱟᱨ ᱫᱟᱲᱮᱭᱟᱜᱼᱟ᱾ ᱟᱨ ᱱᱤᱭᱟᱹ ᱠᱚ ᱫᱤᱱ ᱚᱠᱟ ᱠᱚ ᱦᱩᱭᱩᱜ ᱠᱟᱱ, ᱟᱵᱚ ᱡᱚᱛᱚ ᱦᱚᱲ ᱡᱟᱦᱟᱱᱟᱜ ᱨᱮᱭᱟᱜ ᱵᱚᱛᱚᱨ ᱢᱮᱱᱟᱜ ᱛᱟᱵᱚᱱ, ᱚᱱᱟ ᱠᱚ ᱠᱷᱚᱱ ᱟᱵᱚ ᱫᱚ ᱨᱩᱠᱷᱤᱭᱟᱹ ᱵᱚᱱ ᱧᱟᱢ ᱫᱟᱲᱮᱭᱟᱜᱼᱟ, ᱨᱩᱠᱷᱤᱭᱟᱹ ᱵᱚᱱ ᱧᱟᱢ ᱫᱟᱲᱮᱭᱟᱜᱼᱟ᱾ ᱟᱨ ᱵᱤᱥᱮᱥ ᱠᱟᱭᱛᱮ ᱚᱠᱟᱴᱟᱜ ᱱᱤᱭᱟᱹ ᱠᱚ ᱫᱤᱱ ᱠᱳᱨᱳᱱᱟ ᱨᱮᱭᱟᱜ ᱵᱚᱛᱚᱨ ᱨᱮ ᱢᱮᱱᱟᱜ ᱵᱚᱱ, ᱚᱱᱟ ᱠᱷᱚᱱ ᱦᱚᱸᱵᱚᱱ ᱯᱨᱚᱵᱷᱩᱣᱟᱜ ᱫᱟᱲᱮ ᱦᱚᱛᱮᱛᱮ, ᱯᱨᱚᱵᱷᱩᱣᱟᱜ ᱫᱟᱲᱮᱭᱟᱱᱟᱜ ᱛᱤ ᱦᱚᱛᱮᱛᱮ ᱟᱵᱚ ᱫᱚᱵᱚᱱ ᱥᱟᱹᱫᱷᱤᱱᱚᱜᱼᱟ᱾ ᱱᱚᱰᱮ ᱟᱨᱦᱚᱸ ᱟᱭᱢᱟ ᱠᱟᱛᱷᱟ ᱦᱮᱱᱟᱜᱼᱟ, 4ᱟᱜ ᱠᱟᱹᱞᱤ ᱨᱮ, 5ᱟᱜ ᱠᱟᱹᱞᱤ ᱨᱮ, ᱢᱮᱱᱠᱷᱟᱱ ᱢᱩᱪᱟᱹᱫ ᱨᱮ ᱢᱤᱫᱴᱮᱡ ᱠᱟᱛᱷᱟ ᱨᱚᱲ ᱠᱟᱛᱮ ᱤᱧ ᱢᱩᱪᱟᱹᱫ ᱫᱟ, ᱚᱠᱟᱴᱟᱜ ᱛᱮ ᱱᱚᱣᱟ ᱯᱟᱹᱦᱤᱞ ᱠᱟᱹᱞᱤ ᱠᱷᱚᱡ 6 ᱠᱟᱹᱞᱤ ᱦᱟᱹᱵᱤᱡ ᱚᱠᱟ ᱠᱚ ᱠᱟᱛᱷᱟ ᱦᱮᱱᱟᱜᱼᱟ, ᱚᱱᱟᱧ ᱥᱟᱨᱟᱝᱥ ᱫᱟ᱾ ᱤᱥᱚᱨᱟᱜ ᱩᱠᱩ ᱡᱟᱭᱜᱟ ᱨᱮ ᱪᱟᱞᱟᱜ ᱨᱮᱭᱟᱜ ᱟᱴᱠᱟᱨ ᱡᱩᱫᱤ ᱵᱚᱱ ᱧᱟᱢ ᱞᱮᱠᱷᱟᱱ, ᱚᱱᱟ ᱵᱚᱱ ᱧᱟᱢ ᱞᱮᱠᱷᱟᱱ, ᱛᱚᱵᱮ ᱟᱹᱱᱤᱡ ᱟᱵᱚ ᱫᱚ ᱥᱚᱱᱚᱛ ᱡᱟᱭᱜᱟ ᱨᱮᱵᱚᱱ ᱵᱚᱞᱚ ᱫᱟᱲᱮᱭᱟᱜᱼᱟ᱾ ᱟᱨ ᱚᱱᱟ ᱥᱚᱱᱚᱛ ᱡᱟᱭᱜᱟ ᱚᱠᱟᱴᱟᱜ ᱫᱚ ᱤᱥᱥᱚᱨᱟᱜ ᱡᱟᱭᱜᱟ ᱠᱟᱱ, ᱚᱱᱟᱜᱮ ᱡᱚᱛᱚ ᱠᱷᱚᱱ ᱯᱨᱚᱴᱮᱠᱴᱮᱰ ᱡᱟᱭᱜᱟ ᱠᱟᱱᱟ᱾ ᱟᱨ ᱚᱱᱟ ᱤᱭᱟᱹᱛᱮ ᱟᱵᱚ ᱫᱚ ᱱᱚᱣᱟ ᱫᱷᱟᱹᱨᱛᱤ ᱨᱮᱭᱟᱜ ᱡᱟᱦᱟᱱᱟᱜ ᱞᱮᱠᱟᱱᱟᱜ ᱵᱚᱛᱚᱨᱟᱜ ᱠᱚ ᱦᱮᱱᱟᱜ, ᱩᱱ ᱨᱮᱜᱮ ᱟᱵᱚ ᱫᱚ ᱵᱚᱱ ᱟᱴᱠᱟᱨ ᱧᱟᱢ ᱫᱟᱲᱮᱭᱟᱜᱼᱟ᱾ ᱩᱱ ᱡᱚᱠᱷᱮᱡ ᱜᱮ ᱥᱩᱨᱚᱠᱪᱷᱤᱛ ᱵᱚᱱ ᱟᱴᱠᱟᱨ ᱧᱟᱢ ᱫᱟᱲᱮᱭᱟᱜᱼᱟ᱾ ᱟᱞᱚᱵᱚᱱ ᱦᱤᱲᱤᱧ ᱢᱟ᱾ ᱢᱩᱪᱟᱹᱫ ᱨᱮ ᱟᱨ ᱢᱤᱫ ᱫᱚᱢ ᱤᱧ ᱯᱟᱲᱦᱟᱣᱮᱫ ᱛᱟᱵᱚᱱᱟ᱾ ᱨᱳᱢᱤ ᱠᱚ ᱨᱮᱭᱟᱜ ᱪᱤᱴᱷᱤ 8 ᱦᱟᱹᱴᱤᱧ, ᱚᱱᱟ 15 ᱠᱟᱹᱞᱤ ᱨᱮ ᱯᱨᱚᱵᱷᱩ ᱢᱮᱛᱟ ᱵᱚᱱ ᱠᱟᱱᱟᱭ, ᱟᱯᱮ ᱯᱮ ᱧᱟᱢ ᱠᱮᱫᱮ ᱟᱛᱢᱟ ᱫᱚ ᱜᱷᱩᱨᱤᱭᱟᱹ ᱛᱮ ᱵᱚᱛᱚᱨ ᱚᱪᱚ ᱯᱮ ᱞᱟᱹᱜᱤᱫ ᱜᱩᱞᱟᱢ ᱠᱚᱨᱮᱱ ᱟᱛᱢᱟ ᱫᱚᱭ ᱵᱟᱝ ᱠᱟᱱᱟ, ᱢᱮᱱᱠᱷᱟᱱ ᱟᱯᱮ ᱫᱚ ᱦᱚᱯᱚᱱ ᱦᱩᱭᱩᱜ ᱞᱟᱹᱜᱤᱫ ᱟᱛᱢᱟ ᱯᱮ ᱟᱠᱟᱫᱮᱭᱟ᱾ ᱚᱱᱮ ᱚᱠᱚᱭᱟᱜ ᱥᱟᱨᱵᱷᱟᱨᱟᱣ ᱛᱮ ᱟᱵᱚ ᱫᱚ ᱮ ᱵᱟ, ᱢᱮᱛᱟᱜ ᱢᱮ, ᱵᱟᱵᱟ ᱢᱮᱱ ᱠᱟᱛᱮ ᱵᱚᱱ ᱦᱚᱦᱚᱭᱮᱫ ᱠᱟᱱᱟ᱾ ᱪᱮ ᱟᱢ ᱤᱥᱥᱚᱨ ᱨᱮᱱ ᱜᱤᱫᱽᱨᱟᱹᱢ ᱵᱮᱱᱟᱣ ᱴᱷᱤᱠ ᱠᱟᱱᱟ? ᱤᱧ ᱦᱚᱸ ᱤᱥᱥᱚᱨ ᱠᱷᱚᱱ ᱟᱹᱰᱤ ᱯᱷᱟᱨᱟᱠ ᱤᱧ ᱛᱟᱦᱮᱸ ᱠᱟᱱᱟ, ᱢᱮᱱᱠᱷᱟᱱ ᱤᱥᱥᱚᱨ ᱫᱚ ᱤᱧᱮ ᱵᱟᱧᱪᱟᱣ ᱠᱤᱫᱤᱧᱟ ᱟᱨ ᱟᱡ ᱞᱮᱠ ᱮ ᱵᱮᱱᱟᱣ ᱠᱤᱫᱤᱧᱟ᱾ ᱩᱱᱤᱧ ᱟᱸᱜᱚᱪ ᱠᱮᱫᱮᱭᱟ᱾ ᱤᱧᱟᱹᱜ ᱡᱤᱭᱚᱱ ᱨᱮ ᱤᱥᱥᱚᱨ ᱤᱧ ᱨᱮᱱ ᱥᱤᱥᱤᱨᱡᱟᱹᱣᱤᱡ ᱢᱮᱱᱛᱮ, ᱵᱟᱵᱟᱧᱪᱟᱣᱤᱡ ᱢᱮᱱᱛᱮ ᱡᱤᱭᱚᱱ ᱯᱟᱹᱛᱭᱟᱹᱣ ᱮᱱᱟ ᱟᱨ ᱚᱱᱟ ᱡᱤᱭᱚᱱᱤᱧ ᱧᱟᱢ ᱠᱮᱫᱟ᱾ ᱯᱨᱚᱵᱷᱩ ᱨᱮ ᱡᱩᱫᱤᱢ ᱯᱟᱹᱛᱭᱟᱹᱜ ᱠᱷᱟᱡ, ᱡᱤᱥᱩ ᱢᱟᱹᱥᱤ ᱨᱮᱢ ᱯᱟᱹᱛᱭᱟᱹᱜ ᱠᱷᱟᱡ, ᱵᱟᱧᱪᱟᱣ ᱮᱢ ᱧᱟᱢᱟ᱾ ᱟᱨ ᱮᱠᱮᱱ ᱡᱤᱥᱩ ᱨᱮ ᱯᱟᱹᱛᱭᱟᱹᱜ ᱛᱮᱜᱮ ᱟᱵᱚᱣᱟᱜ ᱵᱷᱤᱛᱨᱤ ᱢᱚᱱᱮ, ᱥᱚᱢᱟᱡᱽ ᱨᱮ, ᱟᱵᱚᱣᱟᱜ ᱜᱷᱟᱨᱚᱸᱡᱽ ᱠᱚᱨᱮ ᱡᱟᱦᱟᱸ ᱞᱮᱠᱟᱱᱟᱜ ᱨᱮᱭᱟᱜ ᱵᱚᱛᱚᱨ ᱢᱮᱱᱟᱜᱼᱟ, ᱚᱱᱟ ᱵᱚᱛᱚᱨ ᱠᱷᱚᱱ ᱥᱟᱹᱫᱷᱤᱱ ᱵᱚᱱ ᱟᱴᱠᱟᱨ ᱧᱟᱢ ᱫᱟᱲᱮᱭᱟᱜᱼᱟ᱾ ᱤᱥᱚᱨ ᱟᱵᱚ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱤᱥᱚᱨ ᱥᱟᱢᱟᱝ ᱨᱮ ᱡᱤᱭᱚᱱ ᱵᱚᱱ ᱮᱢᱚᱜᱼᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ ᱛᱮᱦᱮᱧᱟᱜ ᱟᱹᱰᱤ ᱢᱚᱡᱽ ᱚᱠᱛᱮ ᱞᱟᱹᱜᱤᱫ, ᱟᱢᱟᱜ ᱡᱤᱣᱮᱫ ᱠᱟᱛᱷᱟ ᱞᱟᱹᱜᱤᱫ᱾ ᱥᱟᱹᱨᱤ ᱥᱟᱹᱨᱤ ᱜᱚᱴᱟ ᱫᱤᱥᱚᱢ ᱨᱮ ᱟᱞᱮ ᱵᱮᱲᱦᱟᱭ ᱛᱮ ᱚᱱᱠᱟᱱᱟᱜ ᱵᱚᱛᱚᱨᱟᱜ ᱡᱤᱱᱤᱥ ᱠᱚ ᱦᱮᱡ ᱟᱠᱟᱱᱟ, ᱚᱠᱟᱴᱟᱜ ᱛᱮᱫᱚ ᱠᱷᱟᱹᱞᱤ ᱟᱢ ᱫᱚ ᱤᱱᱟᱹ ᱵᱟᱵᱚᱛ ᱨᱮᱜᱮᱢ ᱜᱟᱞᱢᱟᱨᱟᱣᱟ᱾ ᱢᱮᱱᱠᱷᱟᱱ ᱯᱨᱚᱵᱷᱩ, ᱱᱚᱣᱟ ᱠᱚ ᱛᱟᱞᱟᱨᱮ, ᱱᱚᱣᱟ ᱠᱚ ᱥᱚᱝᱜᱷᱚᱨᱥ ᱥᱮ ᱱᱚᱝᱠᱟᱱᱟᱜ ᱞᱟᱹᱲᱦᱟᱹᱭ ᱛᱟᱞᱟᱨᱮ ᱯᱨᱚᱵᱷᱩ, ᱟᱢᱟᱜ ᱡᱤᱣᱮᱫ ᱠᱟᱛᱷᱟ ᱜᱮ ᱮᱠᱮᱱ ᱟᱵᱚᱭᱮ ᱥᱩᱞᱩᱠᱮ ᱮᱢ ᱫᱟᱲᱮᱭᱟᱵᱚᱱ ᱠᱟᱱᱟ᱾ ᱯᱨᱚᱵᱷᱩ, ᱟᱢ ᱚᱠᱚᱭ ᱫᱚ ᱥᱩᱞᱩᱠ ᱨᱮᱱ ᱨᱟᱡᱽᱠᱩᱢᱟᱨ ᱠᱟᱱᱮᱢ, ᱟᱞᱮ ᱢᱤᱢᱤᱫ ᱠᱚᱣᱟᱜ ᱡᱤᱭᱚᱱ ᱨᱮ ᱯᱨᱚᱵᱷᱩ, ᱟᱢᱟᱜ ᱥᱩᱞᱩᱠ ᱟᱢ ᱮᱢᱚᱜ ᱢᱮ᱾ ᱟᱨ ᱯᱨᱚᱵᱷᱩ, ᱚᱠᱟᱴᱟᱜ ᱵᱟᱧᱪᱟᱣ ᱮᱢᱚᱜ ᱨᱮᱭᱟᱜ ᱫᱟᱲᱮᱢ ᱩᱫᱩᱜ ᱠᱟᱜ, ᱯᱨᱚᱵᱷᱩ, ᱚᱱᱟ ᱟᱞᱮ ᱢᱤᱢᱤᱫ ᱦᱚᱲ ᱵᱟᱧᱪᱟᱣ ᱠᱟᱞᱮ ᱢᱮ᱾ ᱛᱤᱱᱟᱹᱜ ᱦᱚᱲ ᱟᱞᱮ ᱵᱟᱧᱪᱟᱣ ᱞᱮ ᱧᱟᱢ ᱟᱠᱟᱫ, ᱞᱮ ᱠᱷᱚᱡᱚᱜ ᱠᱟᱱᱟ ᱯᱨᱚᱵᱷᱩ, ᱛᱤᱥ ᱦᱟᱹᱵᱤᱡ ᱟᱢᱟᱜ ᱱᱚᱣᱟ ᱫᱷᱟᱹᱨᱛᱤ ᱨᱮ ᱟᱨ ᱢᱤᱫ ᱫᱷᱟᱣ ᱦᱤᱡᱩᱜ ᱨᱮᱭᱟᱜ ᱥᱚᱢᱚᱭ ᱵᱟᱝ ᱦᱩᱭᱩᱜ ᱠᱟᱱ, ᱩᱱ ᱦᱟᱹᱵᱤᱡ ᱯᱨᱚᱵᱷᱩ, ᱡᱟᱣ ᱦᱤᱞᱳᱜ ᱜᱮ ᱟᱢᱟᱜ ᱴᱷᱟᱶ, ᱟᱢᱟᱜ ᱩᱠᱩ ᱡᱟᱭᱜᱟ ᱨᱮ ᱡᱮᱢᱚᱱ ᱞᱮ ᱛᱟᱦᱮᱱ, ᱟᱨ ᱯᱨᱚᱵᱷᱩ, ᱟᱢᱟᱜ ᱫᱟᱲᱮᱭᱟᱱᱟᱜ ᱛᱤ ᱞᱮ ᱟᱴᱠᱟᱨ ᱧᱟᱢ ᱫᱟᱲᱮᱭᱟᱜ, ᱟᱢᱟᱜ ᱨᱩᱠᱷᱤᱭᱟᱹ ᱞᱮ ᱡᱟᱣ ᱦᱤᱞᱳᱜ ᱟᱴᱠᱟᱨ ᱧᱟᱢ ᱫᱟᱲᱮᱭᱟᱜ, ᱯᱨᱚᱵᱷᱩ, ᱟᱢ ᱜᱮ ᱜᱚᱲᱚ ᱟᱞᱮ ᱢᱮ᱾ ᱯᱨᱚᱵᱷᱩ, ᱛᱤᱱᱟᱹᱜ ᱦᱚᱲ ᱛᱤᱦᱤᱧ ᱟᱢᱟᱜ ᱠᱟᱛᱷᱟ ᱠᱚ ᱟᱸᱡᱚᱢᱮᱫ ᱠᱟᱱ, ᱯᱨᱚᱵᱷᱩ, ᱩᱱᱠᱩ ᱡᱚᱛᱚ ᱦᱚᱲ ᱟᱢ ᱵᱷᱳᱨ ᱠᱚᱢ᱾ ᱟᱭᱢᱟ ᱞᱮᱠᱟᱱᱟᱜ ᱠᱚᱭᱡᱚᱝ ᱨᱮᱭᱟᱜ ᱱᱮᱦᱚᱨ ᱠᱚ ᱯᱟᱥᱮᱡ ᱡᱚᱛᱚ ᱦᱚᱲᱟᱜ ᱦᱮᱱᱟᱜᱼᱟ᱾ ᱯᱨᱚᱵᱷᱩ, ᱟᱢ ᱜᱮ ᱫᱮ ᱟᱞᱮᱭᱟᱜ ᱡᱚᱛᱚ ᱞᱮᱠᱟᱱᱟᱜ, ᱯᱨᱚᱵᱷᱩ, ᱠᱚᱭᱡᱚᱝ ᱟᱨ ᱱᱮᱦᱚᱨ ᱠᱟᱛᱮ ᱥᱮᱨᱢᱟ ᱠᱷᱚᱡ ᱵᱷᱳᱨᱮ ᱮᱢᱟᱣᱟᱞᱮ ᱢᱮ᱾ ᱟᱨ ᱯᱨᱚᱵᱷᱩ, ᱨᱩᱣᱟᱹ ᱦᱚᱲᱮᱢ ᱵᱩᱜᱤ ᱠᱚᱣᱟ᱾ ᱟᱨ ᱞᱮ ᱠᱚᱭᱮᱜ ᱠᱟᱱᱟ ᱯᱨᱚᱵᱷᱩ, ᱚᱠᱚᱭ ᱟᱹᱰᱤ ᱢᱩᱥᱠᱤᱞ ᱨᱮ ᱠᱳᱨᱳᱱᱟ ᱠᱟᱨᱚᱱ ᱛᱮ ᱡᱩᱫᱤ ᱢᱮᱱᱟᱜ ᱠᱚ ᱠᱷᱟᱡ, ᱟᱢᱟᱜ ᱫᱟᱲᱮᱭᱟᱱᱟᱜ ᱛᱤ ᱛᱩᱞ ᱠᱟᱛᱮ ᱯᱨᱚᱵᱷᱩ, ᱡᱚᱴᱮᱫ ᱠᱚᱣᱟ᱾ ᱟᱨ ᱯᱨᱚᱵᱷᱩ, ᱟᱢ ᱜᱮ ᱨᱩᱠᱷᱤᱭᱟᱹᱢ ᱮᱢᱟ ᱠᱚᱣᱟ᱾ ᱟᱨ ᱡᱟᱦᱟᱸᱭ ᱡᱩᱫᱤ ᱵᱚᱛᱚᱨ ᱨᱮᱱᱟᱜ ᱛᱚᱱᱚᱞ ᱨᱮ ᱢᱮᱱᱟᱭ ᱠᱷᱟᱡ, ᱟᱢᱟᱜ ᱠᱟᱛᱷᱟ ᱞᱮᱠᱟᱛᱮ ᱪᱮᱫ ᱞᱮᱠᱟ ᱯᱨᱚᱵᱷᱩ ᱞᱮ ᱪᱮᱫ ᱠᱮᱫ, ᱜᱚᱲᱚ ᱟᱞᱮ ᱢᱮ ᱡᱮᱢᱚᱱ ᱟᱢ ᱥᱩᱨ ᱨᱮ, ᱟᱢᱟᱜ ᱴᱷᱟᱹᱭ ᱨᱮ ᱦᱤᱡᱩᱜ ᱞᱟᱹᱜᱤᱫ, ᱟᱢ ᱴᱷᱮᱡ ᱜᱩᱯᱛ ᱞᱮᱠᱟᱛᱮ ᱧᱟᱯᱟᱢᱚᱜ ᱞᱟᱹᱜᱤᱫ ᱛᱮᱞᱮ ᱠᱩᱨᱩᱢᱩᱴᱩ ᱫᱟᱲᱮᱭᱟᱜ ᱟᱨ ᱚᱱᱟ ᱨᱮᱭᱟᱜ ᱫᱟᱲᱮ ᱞᱮ ᱟᱴᱠᱟᱨ ᱧᱟᱢ ᱫᱟᱲᱮᱭᱟᱜ᱾ ᱯᱨᱚᱵᱷᱩ, ᱟᱢ ᱜᱮ ᱜᱚᱲᱚ ᱟᱨ ᱵᱷᱳᱨ ᱟᱞᱮ ᱢᱮ᱾ ᱟᱞᱮ ᱢᱤᱢᱤᱫ ᱦᱚᱲ ᱟᱢ ᱜᱮ ᱟᱹᱭᱩᱨ ᱞᱮ ᱢᱮ᱾ ᱤᱧ ᱠᱚᱭᱮᱜ ᱠᱟᱱᱟ, ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱠᱟᱜ ᱢᱮ᱾ ᱟᱢᱮᱱ᱾ ᱟᱨ ᱢᱤᱫ ᱫᱷᱟᱣ ᱟᱯᱮ ᱡᱚᱛᱚ ᱠᱚ ᱡᱤᱥᱩ ᱢᱟᱨᱟᱝ᱾ ᱤᱥᱚᱨ ᱟᱯᱮ ᱡᱚᱛᱚ ᱦᱚᱲ ᱵᱷᱚᱨ ᱟᱨ ᱟᱭᱟᱜ ᱥᱟᱱᱟ ᱞᱮᱠᱟᱛᱮ ᱟᱨᱦᱚᱸ ᱵᱚᱱ ᱱᱚᱝᱠᱟ ᱜᱮ ᱡᱟᱨᱣᱟ ᱠᱟᱛᱮ ᱤᱥᱚᱨᱟᱜ ᱠᱟᱛᱷᱟ ᱨᱮᱵᱚᱱ ᱞᱟᱦᱟᱜᱼᱟ᱾ ᱚᱱᱟ ᱞᱟᱹᱜᱤᱫ ᱛᱮ ᱡᱚᱛᱚ ᱦᱚᱲ ᱤᱥᱚᱨ ᱴᱷᱮᱱ ᱵᱚᱱ ᱥᱩᱨᱩᱜᱼᱟ᱾ ᱤᱥᱚᱨ ᱟᱵᱚ ᱵᱷᱚᱨ ᱵᱚᱱ ᱢᱟ᱾ ᱟᱢᱮᱱ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ᱾ ᱤᱧᱟᱜ ᱵᱟᱱᱟᱨ ᱛᱤ ᱟᱢᱟᱜ ᱧᱩᱛᱩᱢᱤᱧ ᱫᱟᱲᱮ ᱜᱮ ᱛᱩᱞ ᱠᱤᱫᱟᱹᱧ᱾ ᱤᱧᱟᱜ ᱵᱟᱱᱟᱨ ᱛᱤ ᱟᱢᱟᱜ ᱧᱩᱛᱩᱢᱤᱧ ᱫᱟᱲᱮ ᱜᱮ, ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱮᱫ ᱠᱟᱹᱱᱟᱹᱧ ᱤᱧᱟᱜ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱮᱫ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨ ᱥᱚᱱᱚᱛ ᱢᱩᱱᱫᱤᱞ ᱨᱮ ᱥᱩᱯᱨᱩᱛ ᱮᱫ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱮᱫ